ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ ᱟᱢᱟᱜ ᱢᱟᱭᱟᱢ ᱢᱟᱦᱞᱟ ᱫᱚᱛᱚᱢ, ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱱᱚᱵᱮ ᱫᱚ ᱢᱟᱹᱱᱢᱤ ᱠᱚ ᱵᱩᱞᱩᱜ ᱠᱚ᱾ ᱞᱟᱦᱟᱨᱮ ᱱᱚᱣᱟ ᱜᱚᱨᱟᱢ ᱨᱮᱱ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱴᱷᱮᱱ ᱟᱹᱞᱤᱧᱟᱜ ᱞᱟᱥᱟᱲᱦᱮᱫ ᱜᱮ ᱡᱚᱦᱟᱨ᱾ ᱱᱚᱣᱟ ᱫᱷᱟᱹᱨᱛᱤ ᱨᱮ ᱡᱟᱹᱛᱤ ᱥᱟᱶᱛᱟ ᱵᱟᱧᱪᱟᱣ ᱞᱟᱹᱜᱤᱫ ᱡᱟᱦᱟᱸ ᱜᱩᱨᱩ ᱠᱤᱱ ᱟᱬᱜᱚ ᱞᱮᱱᱟ, ᱩᱱᱠᱤᱱᱟᱜ ᱡᱟᱸᱜᱟ ᱯᱟᱲᱟ ᱨᱮ ᱞᱟᱥᱟᱲᱦᱮᱫ ᱜᱚᱰ ᱡᱚᱦᱟᱨ᱾ ᱜᱩᱨᱩ ᱟᱭᱳ ᱛᱟᱹᱠᱤᱱᱟᱜ ᱡᱟᱸᱜᱟ ᱯᱟᱲᱟ ᱨᱮ ᱟᱹᱞᱤᱧᱟᱜ ᱞᱟᱥᱟᱲᱦᱮᱫ ᱜᱚᱰ ᱡᱚᱦᱟᱨ᱾ ᱢᱟᱱ ᱢᱟᱹᱡᱷᱤ ᱨᱮ ᱫᱩᱲᱩᱵ ᱟᱠᱟᱱ ᱛᱟᱦᱮᱸᱫ ᱟᱥᱮᱠᱟ ᱨᱮᱱ ᱱᱚᱣᱟ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱥᱟᱱᱟᱢ ᱠᱚᱢᱤᱴᱤ ᱨᱮᱱ ᱜᱟᱹᱠᱷᱩᱲᱤ ᱜᱚᱢᱠᱮ ᱠᱚ, ᱢᱟᱱ ᱢᱟᱹᱡᱷᱤ ᱨᱮ ᱱᱮᱣᱛᱟ ᱵᱟᱨᱛᱮ ᱟᱠᱟᱱ ᱥᱟᱱᱟᱢ ᱜᱟᱹᱠᱷᱩᱲ ᱜᱚᱢᱠᱮ ᱠᱚ, ᱦᱮᱡ ᱥᱮᱴᱮᱨ ᱟᱠᱟᱱ ᱦᱩᱰᱤᱧ ᱥᱮᱬᱟ ᱜᱟᱶᱛᱟ ᱨᱮᱱ ᱥᱟᱱᱟᱢ ᱜᱟᱹᱠᱷᱩᱲ ᱜᱚᱢᱠᱮ ᱠᱚ, ᱫᱟ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱨᱮᱱ ᱜᱟᱹᱠᱷᱩᱲ ᱜᱚᱢᱠᱮ ᱠᱚ, ᱥᱟᱱᱟᱢ ᱠᱚ ᱞᱮᱠᱟᱛᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱠᱷᱚᱱ ᱜᱩᱨᱞᱟᱹ ᱦᱮᱡ ᱟᱠᱟᱱ ᱡᱟᱹᱛᱤ ᱥᱟᱶᱛᱟ ᱨᱮᱱ ᱥᱟᱱᱟᱢ ᱫᱚᱨᱚᱫᱤᱭᱟᱹ ᱠᱚ, ᱪᱟᱸᱫᱚ ᱢᱟᱨᱟᱝ ᱟᱭᱳ ᱵᱟᱵᱟ ᱵᱚᱭᱦᱟ ᱢᱤᱥᱤ ᱠᱚ ᱟᱹᱞᱤᱧ ᱯᱟᱦᱴᱟ ᱠᱷᱚᱱ ᱡᱚᱛᱚ ᱠᱚ ᱞᱟᱥᱟᱲᱦᱮᱫ ᱡᱚᱦᱟᱨ᱾ ᱟᱹᱰᱤ ᱫᱤᱱ ᱯᱚᱨᱮ ᱟᱵᱚ ᱡᱟᱹᱛᱤ ᱥᱟᱶᱛᱟ ᱨᱮ ᱢᱤᱫᱴᱤᱡ ᱱᱟᱱᱟ ᱦᱩᱱᱟᱹᱨ ᱢᱟᱨᱟᱝ ᱫᱩᱯᱲᱩᱵ ᱫᱚᱦᱚ ᱫᱟᱲᱮ ᱟᱠᱟᱫ, ᱚᱱᱟ ᱞᱟᱹᱜᱤᱫ ᱡᱚᱛᱚ ᱪᱟᱸᱫᱚ ᱢᱟᱨᱟᱝ ᱟᱭᱳ ᱵᱟᱵᱟ ᱵᱚᱭᱦᱟ ᱢᱤᱥᱤ ᱴᱷᱮᱱ ᱱᱮᱦᱚᱨᱚᱜᱼᱟ, ᱟᱥᱮᱠᱟ ᱨᱮᱱ ᱚᱨᱜᱟᱱᱟᱭᱤᱡᱽ ᱵᱟᱠᱷᱨᱟ ᱛᱮ ᱡᱚᱛᱚ ᱛᱤ ᱛᱷᱟᱭᱚ ᱠᱟᱛᱮ ᱵᱚᱱ ᱥᱟᱹᱜᱩᱱ ᱫᱟᱨᱟᱢ ᱠᱚᱣᱟ᱾ ᱟᱹᱰᱤ ᱟᱹᱰᱤ ᱥᱟᱨᱦᱟᱣ ᱟᱥᱮᱠᱟ ᱨᱟᱭᱨᱚᱝᱯᱩᱨ ᱛᱮᱦᱮᱧ ᱡᱟᱦᱟᱸ ᱞᱮᱠᱟ ᱱᱚᱣᱟ ᱥᱮᱢᱞᱮᱫ ᱵᱤᱱ ᱫᱚᱦᱚ ᱠᱮᱫᱟ, ᱚᱱᱟ ᱯᱟᱦᱴᱟ ᱠᱷᱚᱱ, ᱟᱹᱞᱤᱧ ᱯᱟᱦᱴᱟ ᱠᱷᱚᱱ ᱦᱚᱸ ᱟᱹᱰᱤ ᱟᱹᱰᱤ ᱞᱟᱥᱟᱲᱦᱮᱫ ᱜᱚᱰ ᱡᱚᱦᱟᱨ, ᱟᱹᱰᱤ ᱟᱹᱰᱤ ᱥᱟᱨᱦᱟᱣ᱾ ᱡᱚᱛᱚ ᱜᱮᱵᱚᱱ ᱵᱟᱲᱟᱭ ᱟᱠᱟᱫᱼᱟ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱫᱷᱟᱹᱨᱛᱤ ᱨᱮ ᱡᱚᱛᱚ ᱦᱚᱲ ᱜᱮ ᱚᱯᱮᱞ ᱞᱮᱱ ᱛᱟᱦᱮᱸ ᱠᱟᱱ, ᱩᱱ ᱡᱚᱦᱚᱜ ᱨᱮᱠᱤᱱ ᱵᱟᱲᱟᱭ ᱞᱮᱭᱟ ᱡᱮ ᱱᱚᱣᱟ ᱟᱹᱫᱤᱵᱟᱹᱥᱤ ᱡᱟᱹᱛᱤ ᱥᱟᱶᱛᱟ ᱢᱤᱫ ᱫᱤᱱ ᱦᱤᱞᱳᱜ ᱢᱤᱫᱴᱤᱡ ᱡᱟᱦᱟᱸ ᱮᱴᱠᱮᱴᱚᱬᱮ ᱨᱮ ᱦᱤᱡᱩᱜᱼᱟ᱾ ᱚᱱᱟ ᱜᱮ ᱡᱚᱛᱚ ᱜᱮᱵᱚᱱ ᱵᱟᱲᱟᱭ ᱟᱠᱟᱫ᱾ ᱡᱷᱟᱲᱠᱷᱚᱸᱰ ᱠᱤᱰᱩ ᱠᱟᱪᱟ ᱨᱮᱠᱤᱱ ᱚᱞ ᱦᱚᱴᱚ ᱟᱠᱟᱫ ᱢᱤᱫ ᱠᱟᱸᱛ ᱨᱮ ᱱᱤᱛᱚᱜ ᱦᱚᱸᱵᱚᱱ ᱧᱮᱞ ᱫᱟᱲᱮᱭᱟᱜᱼᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱠᱤᱱ ᱨᱟᱜᱟ ᱫᱟᱫᱟ ᱫᱟᱭᱟ ᱦᱩᱭᱩᱜ ᱜᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱠᱤᱱ ᱨᱟᱜᱟ ᱫᱟᱫᱟ ᱫᱟᱭᱟ ᱦᱩᱭᱩᱜ ᱜᱮ᱾ ᱜᱩᱡᱩᱜ ᱠᱟᱱ ᱟᱵᱚᱣᱟᱜ ᱡᱟᱹᱛᱤ ᱥᱟᱶᱛᱟ ᱫᱟᱲᱮ, ᱜᱩᱡᱩᱜ ᱠᱟᱱ ᱟᱵᱚᱣᱟᱜ ᱡᱟᱹᱛᱤ ᱥᱟᱶᱛᱟ ᱫᱟᱲᱮ, ᱪᱮᱫᱟᱜ ᱵᱟᱵᱚ ᱨᱟᱜᱟ ᱫᱟᱫᱟ ᱟᱵᱚ ᱚᱱᱟ ᱧᱮᱞᱛᱮ? ᱥᱟᱹᱨᱤᱜᱮ ᱛᱮᱦᱮᱧ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱡᱟᱦᱟᱸ ᱯᱚᱱᱚᱛ ᱨᱮ ᱧᱮᱞ ᱵᱤᱱ, ᱵᱷᱟᱨᱚᱛ ᱯᱚᱱᱚᱛ ᱨᱮ ᱧᱮᱞ ᱵᱤᱱ, ᱛᱮᱦᱮᱧ ᱟᱵᱚᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱵᱚᱱᱟ, ᱛᱮᱦᱮᱧ ᱱᱟᱱᱟ ᱪᱟᱨ ᱪᱟᱨ ᱞᱮᱠᱟ ᱢᱮᱱᱟᱜ ᱟᱠᱟᱫ ᱵᱚᱱᱟ, ᱱᱚᱣᱟ ᱫᱚ ᱟᱵᱚ ᱟᱹᱲᱟᱹ ᱢᱟᱱᱟᱣ ᱛᱮᱜᱮ ᱦᱩᱭ ᱟᱵᱚᱱᱟ᱾ ᱛᱮᱦᱮᱧᱟᱜ ᱴᱚᱯᱤᱠ ᱦᱩᱭᱩᱜ ᱠᱟᱱᱟ ᱟᱵᱚ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱥᱚᱢᱟᱡᱽ ᱨᱮ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱵᱟᱵᱟ, ᱫᱮᱥ ᱯᱟᱨᱜᱟᱱᱟ ᱵᱟᱵᱟ, ᱜᱚᱰᱮᱛ, ᱢᱟᱹᱡᱷᱤ, ᱯᱟᱨᱟᱱᱤᱠ ᱟᱠᱚᱣᱟᱜ ᱠᱟᱹᱢᱤ ᱦᱚᱨᱟ ᱪᱮᱫ ᱠᱟᱱᱟ? ᱛᱮᱦᱮᱧᱟᱜ ᱴᱚᱯᱤᱠ ᱛᱟᱵᱚᱱ ᱱᱚᱣᱟ ᱠᱟᱱᱟ᱾ ᱡᱟᱦᱟᱸ ᱡᱤᱱᱤᱥ ᱤᱧ ᱢᱮᱱᱟ, ᱵᱟᱹᱥᱤ ᱪᱟᱸᱫᱚ ᱟᱨ ᱤᱧ ᱢᱮᱱ ᱞᱮᱭᱟ, ᱟᱵᱚᱣᱟᱜ ᱡᱟᱦᱟᱸ ᱛᱤᱱᱟᱹᱜ ᱡᱤᱱᱤᱥ ᱜᱮ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱡᱟᱹᱛᱤ ᱨᱮ ᱢᱮᱱᱟᱜᱼᱟ, ᱵᱟᱹᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱯᱮᱭᱟ ᱡᱤᱱᱤᱥ ᱨᱮᱜᱮ ᱠᱤᱱ ᱟᱹᱠᱤᱱᱟᱜ ᱠᱟᱹᱢᱤ ᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱡᱚᱛᱚᱣᱟᱜ ᱠᱟᱹᱢᱤ ᱚᱸᱰᱮ ᱠᱤᱱ ᱪᱟᱞᱟᱣ ᱦᱚᱴᱚ ᱟᱠᱟᱫᱟ᱾ ᱡᱟᱦᱟᱸ ᱠᱤᱱ ᱚᱞ ᱞᱮᱭᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱵᱟᱹᱠᱤᱱ ᱢᱮᱱ ᱞᱮᱭᱟ ᱡᱮ ᱫᱷᱚᱨᱚᱢ ᱛᱟᱢ ᱢᱮᱱᱟᱜᱼᱟ, ᱵᱟᱹᱠᱤᱱ ᱢᱮᱱ ᱞᱮᱭᱟ ᱨᱚᱲ ᱛᱟᱢ ᱢᱮᱱᱟᱜᱼᱟ᱾ ᱯᱨᱚᱛᱷᱚᱢ ᱠᱤᱱ ᱢᱮᱱ ᱠᱮᱭᱟ ᱚᱞ ᱢᱮᱱᱟᱜ ᱛᱟᱢᱟ, ᱛᱟᱨᱯᱚᱨᱮ ᱠᱤᱱ ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱚᱞ, ᱨᱚᱲ, ᱫᱷᱚᱨᱚᱢ, ᱚᱱᱟ ᱯᱮᱭᱟ ᱡᱤᱱᱤᱥ ᱵᱟᱧᱪᱟᱣ ᱫᱚᱦᱚ ᱨᱮᱱᱟᱜ ᱢᱟᱹᱡᱷᱤ ᱵᱟᱵᱟ, ᱱᱟᱭᱠᱮ ᱵᱟᱵᱟ ᱡᱚᱛᱚ ᱦᱚᱲᱟᱜ ᱠᱟᱹᱢᱤ ᱦᱚᱨᱟ ᱟᱠᱚ ᱛᱩᱞᱩᱡ ᱜᱮ ᱫᱚᱦᱚ ᱦᱚᱴᱚ ᱠᱟᱱᱟᱭ ᱵᱟᱹᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ᱾ ᱡᱚᱛᱚ ᱠᱷᱚᱱ ᱢᱟᱨᱟᱝ ᱡᱤᱱᱤᱥ, ᱱᱚᱣᱟ ᱫᱷᱟᱹᱨᱛᱤ ᱨᱮ, ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱜᱮ ᱟᱵᱚᱣᱟᱜ ᱟᱹᱨᱤᱪᱟᱹᱞᱤ, ᱞᱟᱹᱭ ᱞᱟᱠᱪᱟᱨ, ᱮᱱᱮᱡ ᱥᱮᱨᱮᱧ, ᱵᱟᱯᱞᱟ ᱵᱤᱦᱟᱹ, ᱵᱷᱟᱸᱰᱟᱱ ᱠᱩᱰᱟᱹᱱ, ᱱᱚᱣᱟ ᱵᱷᱟᱨᱚᱛ ᱵᱚᱨᱥᱚ ᱨᱮ ᱡᱚᱛᱚ ᱵᱟᱧᱪᱟᱣ ᱫᱚᱦᱚ ᱨᱮᱱᱟᱜ ᱢᱟᱨᱟᱝ ᱫᱟᱲᱮ, ᱢᱟᱨᱟᱝ ᱜᱚᱢᱠᱮ ᱠᱤᱱ ᱦᱩᱭᱩᱜ ᱠᱟᱱᱟ ᱟᱵᱚᱨᱮᱱ ᱢᱟᱹᱡᱷᱤ ᱵᱟᱵᱟ᱾ ᱢᱟᱹᱡᱷᱤ ᱵᱟᱵᱟ ᱵᱟᱭ ᱛᱟᱦᱮᱱ ᱠᱷᱟᱱ ᱟᱵᱚᱣᱟᱜ ᱡᱟᱹᱛᱤ ᱥᱟᱶᱛᱟ, ᱟᱹᱨᱤᱪᱟᱹᱞᱤ, ᱞᱟᱹᱭ ᱞᱟᱠᱪᱟᱨ, ᱮᱱᱮᱡ ᱥᱮᱨᱮᱧ, ᱵᱟᱯᱞᱟ ᱵᱤᱦᱟᱹ, ᱵᱷᱟᱸᱰᱟᱱ ᱠᱩᱰᱟᱹᱱ ᱡᱚᱛᱚ ᱦᱤᱲᱤᱧ ᱯᱟᱹᱥᱤᱨᱚᱜᱼᱟ᱾ ᱚᱱᱟᱛᱮ ᱵᱷᱟᱨᱚᱛ ᱵᱚᱨᱥᱚ ᱨᱮ ᱡᱚᱛᱚ ᱠᱷᱚᱱ ᱢᱟᱨᱟᱝ ᱦᱚᱲ ᱠᱤᱱ ᱦᱩᱭᱩᱜ ᱠᱟᱱᱟ ᱢᱟᱹᱡᱷᱤ ᱵᱟᱵᱟ ᱛᱮᱜᱮ ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ᱾ ᱟᱵᱚ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ, ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ, ᱵᱩᱨᱩ ᱵᱚᱸᱜᱟ, ᱯᱟᱛᱟ ᱵᱚᱸᱜᱟ, ᱡᱚᱢᱥᱤᱢ ᱵᱚᱸᱜᱟ, ᱡᱟᱦᱮᱨ ᱵᱚᱸᱜᱟ, ᱡᱚᱛᱚ ᱵᱟᱧᱪᱟᱣ ᱫᱚᱦᱚ ᱨᱮᱱᱟᱜ ᱱᱚᱣᱟ ᱵᱷᱟᱨᱚᱛ ᱵᱚᱨᱥᱚ ᱨᱮ ᱡᱚᱛᱚ ᱠᱷᱚᱱ ᱢᱟᱨᱟᱝ ᱦᱚᱲ ᱠᱤᱱ ᱦᱩᱭᱩᱜ ᱠᱟᱱᱟ, ᱩᱱᱠᱩ ᱜᱮ ᱱᱟᱭᱠᱮ ᱵᱟᱵᱟ ᱠᱟᱱᱟ᱾ ᱡᱟᱦᱟᱸᱭ ᱜᱚᱢᱠᱮ ᱠᱤᱱ ᱢᱮᱱ ᱠᱮᱭᱟ, ᱟᱵᱚ ᱱᱚᱣᱟ ᱫᱷᱟᱹᱨᱛᱤ ᱨᱮ ᱡᱟᱦᱟᱸ ᱯᱟᱨᱚᱢ ᱫᱟᱲᱮᱭᱟᱵᱚᱱᱟ ᱠᱚ, ᱩᱱᱠᱩ ᱜᱮ ᱦᱩᱭᱩᱜ ᱠᱟᱱᱟ ᱠᱚ ᱯᱟᱨᱜᱟᱱᱟ ᱵᱟᱵᱟ᱾ ᱡᱟᱦᱟᱸ ᱡᱟᱹᱛᱤ ᱥᱟᱶᱛᱟ ᱨᱮ ᱟᱪᱟᱨ ᱵᱤᱪᱟᱹᱨ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱯᱟᱨᱚᱢ ᱤᱫᱤ ᱞᱟᱹᱜᱤᱫ ᱛᱮ ᱟᱵᱚ ᱯᱟᱨᱜᱟᱱᱟ ᱜᱚᱢᱠᱮ ᱛᱟᱠᱚ ᱢᱮᱱᱟᱜ ᱠᱚᱣᱟ, ᱯᱮᱥᱚᱱᱤᱭᱟ ᱢᱮᱱᱟᱜ ᱠᱚᱣᱟ᱾ ᱡᱟᱦᱟᱸ ᱡᱤᱱᱤᱥ ᱵᱷᱤᱢ ᱜᱚᱢᱠᱮ ᱛᱟᱹᱠᱤᱱ ᱢᱮᱱ ᱠᱮᱭᱟ, ᱟᱵᱚᱣᱟᱜ ᱥᱤᱥᱴᱮᱢ ᱢᱮᱱᱟᱜᱼᱟ, ᱯᱚᱧᱪᱟᱭᱮᱛ ᱨᱟᱡᱽ ᱤᱞᱮᱠᱥᱚᱱ ᱥᱤᱥᱴᱮᱢ ᱡᱟᱦᱟᱸ ᱞᱮᱠᱟ ᱢᱮᱱᱟᱜᱼᱟ, ᱟᱵᱚᱣᱟᱜ ᱡᱟᱹᱛᱤ ᱥᱟᱶᱛᱟ ᱨᱮᱱᱟᱜ ᱥᱤᱥᱴᱮᱢ ᱚᱱᱠᱟ ᱜᱮ ᱢᱮᱱᱟᱜᱼᱟ᱾ ᱡᱚᱛᱚ ᱠᱷᱚᱱ ᱢᱟᱨᱟᱝ ᱡᱤᱱᱤᱥ ᱡᱚᱛᱚ ᱜᱮᱵᱚᱱ ᱵᱟᱲᱟᱭᱟ, ᱥᱮᱛᱟᱜ ᱨᱮ ᱵᱮᱨᱮᱫ ᱠᱟᱛᱮ ᱡᱩᱫᱤ ᱵᱟᱨᱭᱟ ᱰᱟᱺᱜᱩᱣᱟᱹ ᱠᱩᱲᱤ ᱥᱮᱛᱟᱜ ᱨᱮ ᱩᱢ ᱱᱟᱲᱠᱟ ᱠᱟᱛᱮ ᱡᱩᱫᱤ ᱟᱵᱚᱣᱟᱜ ᱜᱚᱥᱟᱲᱮ ᱠᱤᱱ ᱜᱟᱨᱚᱡᱟ, ᱚᱸᱰᱮ ᱡᱩᱫᱤ ᱡᱩᱣᱟᱹᱱ ᱠᱚᱲᱟ ᱛᱩᱢᱫᱟᱜ ᱴᱟᱢᱟᱠ ᱨᱩ ᱠᱟᱛᱮ ᱡᱩᱫᱤ ᱚᱸᱰᱮ ᱵᱚᱱ ᱮᱱᱮᱡᱟ, ᱥᱮᱨᱢᱟ ᱨᱮᱱ ᱵᱚᱸᱜᱟ ᱵᱩᱨᱩ ᱛᱚᱞᱮ ᱥᱩᱛᱟᱹᱢ ᱛᱮ ᱟᱬᱜᱚ ᱠᱟᱛᱮ ᱟᱵᱚ ᱥᱮᱱ ᱠᱚ ᱮᱱᱮᱡᱟ᱾ ᱩᱱᱟᱹᱜ ᱡᱟᱹᱛᱤ ᱥᱟᱶᱛᱟ, ᱥᱚᱱᱮᱨ ᱪᱟᱸᱫᱤ ᱡᱟᱹᱛᱤ ᱥᱟᱶᱛᱟ ᱛᱮᱦᱮᱧ ᱟᱵᱚᱣᱟᱜ ᱦᱟᱞᱮ ᱰᱟᱞᱮᱜ ᱠᱟᱱᱟ, ᱟᱵᱚᱣᱟᱜ ᱫᱷᱚᱨᱚᱢ ᱵᱷᱮᱜᱟᱨᱚᱜ ᱠᱟᱱᱟ᱾ ᱛᱮᱦᱮᱧ ᱟᱵᱚ ᱥᱚᱱᱟ ᱪᱟᱸᱫᱤ ᱞᱮᱠᱟ ᱡᱟᱹᱛᱤ ᱥᱟᱶᱛᱟ, ᱟᱵᱚᱣᱟᱜ ᱱᱤᱨᱟᱹᱭ ᱡᱟᱹᱛᱤ ᱥᱟᱶᱛᱟ ᱛᱮᱦᱮᱧ ᱵᱚᱠᱚᱞ ᱵᱚᱰᱮᱜ ᱠᱟᱱᱟ᱾ ᱪᱮᱫ ᱞᱟᱹᱜᱤᱫ? ᱡᱟᱦᱟᱸ ᱡᱤᱱᱤᱥ ᱞᱟᱹᱭᱮᱱᱟ, ᱯᱩᱱᱭᱟᱹ ᱯᱚᱱᱚᱛ ᱢᱮᱥᱟ ᱠᱟᱛᱮ ᱳᱰᱤᱥᱟ, ᱩᱱ ᱡᱚᱦᱚᱜ ᱫᱚ ᱡᱷᱟᱲᱠᱷᱚᱸᱰ ᱵᱟᱭ ᱛᱟᱦᱮᱸ ᱠᱟᱱᱟ, ᱵᱤᱦᱟᱨ, ᱵᱮᱝᱜᱚᱞ, ᱟᱥᱟᱢ ᱢᱮᱥᱟ ᱠᱟᱛᱮ 1 ᱠᱳᱴᱤ 2,19,70 ᱨᱮ ᱨᱮᱡᱩᱞᱩᱥᱚᱱ ᱠᱮᱭᱟ ᱠᱚ᱾ ᱡᱮᱛᱮ ᱫᱩᱲᱩᱵ ᱠᱟᱛᱮ ᱯᱤᱨ ᱯᱟᱨᱜᱟᱱᱟ, ᱫᱮᱥ ᱯᱟᱨᱜᱟᱱᱟ, ᱢᱟᱹᱡᱷᱤ ᱵᱟᱵᱟ, ᱱᱟᱭᱠᱮ ᱵᱟᱵᱟ, ᱯᱤᱨ ᱡᱚᱛᱚ ᱢᱮᱥᱟ ᱠᱟᱛᱮ ᱡᱮᱛᱮ ᱜᱟᱞᱚᱪ ᱜᱚᱴᱟ ᱠᱟᱛᱮ ᱵᱟᱠᱚ ᱴᱷᱟᱹᱣᱠᱟᱹ ᱫᱟᱲᱮᱭᱟᱜᱼᱟ, ᱵᱚᱸᱜᱟ ᱵᱩᱨᱩ ᱨᱩᱢ ᱠᱟᱛᱮ ᱱᱮᱰᱟ ᱜᱚᱴᱟ ᱠᱟᱛᱮ 1 ᱠᱳᱴᱤ ᱰᱟᱹᱦᱤ ᱨᱮ ᱨᱮᱡᱩᱞᱩᱥᱚᱱ ᱯᱟᱥ ᱮᱱᱟ 1977᱾ ᱯᱟᱨᱟᱵᱽ ᱯᱩᱱᱟᱹᱭ ᱢᱟᱱᱟᱣ ᱞᱟᱹᱜᱤᱫ ᱟᱵᱚᱣᱟᱜ ᱴᱷᱟᱨ ᱜᱚᱴᱟᱭᱮᱱᱟ᱾ ᱱᱤᱛᱚᱜ ᱵᱚᱱ ᱱᱮᱦᱚᱨ ᱵᱚᱱᱟ ᱟᱹᱫᱤᱵᱟᱹᱥᱤ ᱡᱚᱜᱟᱣ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱨᱮᱱ ᱟᱵᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱡᱤᱱᱤᱥ ᱮ ᱢᱮᱱ ᱞᱮᱜᱼᱟ, ᱡᱟᱦᱟᱸ 1 ᱠᱳᱴᱤ ᱰᱟᱹᱦᱤ ᱨᱮ 1977 ᱨᱮᱡᱩᱞᱩᱥᱚᱱ ᱠᱤᱱ ᱯᱟᱥ ᱞᱮᱜᱼᱟ, ᱛᱮᱦᱮᱧ ᱟᱵᱚ ᱟᱹᱫᱤᱵᱟᱹᱥᱤ ᱡᱟᱹᱛᱤ ᱥᱟᱶᱛᱟ, ᱥᱟᱱᱛᱟᱲ ᱥᱚᱢᱟᱡᱽ ᱵᱚᱱ ᱢᱟᱱᱟᱣ ᱟᱠᱟᱫᱟ ᱛᱚ? ᱛᱮᱦᱮᱧ ᱟᱵᱚ ᱵᱷᱤᱛᱨᱤ ᱨᱮ ᱵᱟᱯᱟᱫ ᱪᱟᱹᱞᱩ ᱟᱠᱟᱱᱟ᱾ ᱛᱮᱦᱮᱧ ᱟᱵᱚ ᱵᱷᱤᱛᱨᱤ ᱨᱮ ᱢᱟᱱᱟᱣ ᱵᱟᱹᱛᱤ ᱵᱟᱹᱱᱩᱜ ᱟᱠᱟᱫ᱾ ᱛᱮ ᱟᱵᱚ ᱛᱩᱞᱩᱡ ᱟᱞᱮ ᱞᱮ ᱢᱟᱹᱡᱷᱤ ᱦᱚᱯᱚᱱ ᱠᱟᱱᱟ, ᱢᱟᱹᱡᱷᱤ ᱵᱟᱵᱟ, ᱱᱟᱭᱠᱮ ᱵᱟᱵᱟ, ᱟᱯᱮ ᱡᱟᱦᱟᱸ ᱞᱮᱠᱟ ᱢᱟᱹᱡᱷᱤ ᱦᱚᱯᱚᱱ ᱯᱮ ᱢᱮᱛᱟ ᱞᱮᱭᱟ, ᱟᱞᱮ ᱚᱱᱟ ᱦᱤᱥᱟᱹᱵ ᱛᱮᱞᱮ ᱛᱟᱲᱟᱢᱟ, ᱚᱱᱟ ᱠᱟᱹᱢᱤ ᱦᱚᱨᱟ ᱛᱮᱞᱮ ᱛᱟᱲᱟᱢᱟ᱾ ᱛᱮᱦᱮᱧ 1977 ᱨᱮᱡᱩᱞᱩᱥᱚᱱ, ᱛᱮᱦᱮᱧ ᱟᱞᱮ ᱱᱤᱭᱟᱹ ᱢᱮᱱᱟᱜ ᱟᱠᱟᱫ ᱵᱚᱱᱟ᱾ ᱛᱮᱦᱮᱧ ᱟᱢᱵᱟᱵᱟᱹᱥᱭᱟᱹ ᱥᱮ ᱠᱩᱱᱟᱹᱢᱤ ᱥᱚᱦᱨᱟᱭ ᱱᱮᱛᱟ ᱢᱟ ᱵᱟᱭ ᱴᱷᱟᱹᱣᱠᱟᱹ ᱫᱟᱲᱮᱭᱟᱫᱟ᱾ ᱚᱠᱟ 1 ᱠᱳᱴᱤ ᱰᱟᱹᱦᱤ ᱨᱮ ᱨᱮᱡᱩᱞᱩᱥᱚᱱ ᱯᱟᱥ ᱞᱮᱱᱟ, ᱛᱮᱦᱮᱧ ᱚᱱᱟ ᱵᱟᱵᱚᱱ ᱢᱟᱱᱟᱣ ᱵᱟᱛᱟᱣ ᱫᱟᱲᱮ ᱟᱠᱟᱫ᱾ ᱛᱮᱦᱮᱧ ᱚᱱᱟ ᱠᱚᱱᱴᱨᱳᱵᱷᱟᱨᱥᱤ ᱪᱟᱹᱞᱩ ᱟᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱠᱚ ᱡᱚᱦᱟᱨ ᱵᱚᱱᱟ᱾ ᱢᱤᱫᱴᱤᱡ ᱫᱤᱥᱚᱢ ᱨᱮ, ᱢᱤᱫᱴᱤᱡ ᱯᱚᱱᱚᱛ ᱨᱮ, ᱢᱤᱫᱴᱤᱡ ᱤᱭᱟᱹ ᱨᱮ ᱡᱟᱦᱟᱸ ᱜᱮ ᱟᱹᱫᱤᱵᱟᱹᱥᱤ ᱟᱵᱚ ᱡᱟᱹᱛᱤ ᱥᱟᱶᱛᱟ, ᱥᱟᱱᱛᱟᱲ ᱡᱟᱹᱛᱤ ᱢᱮᱱᱟᱜ ᱵᱚᱱᱟ, 1 ᱠᱳᱴᱤ ᱰᱟᱹᱦᱤ ᱨᱮᱡᱩᱞᱩᱥᱚᱱ ᱦᱤᱥᱟᱹᱵ ᱛᱮ ᱟᱵᱚ ᱢᱤᱫᱴᱤᱡ ᱫᱤᱱ ᱨᱮ ᱟᱵᱚ ᱯᱚᱨᱚᱵᱽ ᱯᱩᱱᱟᱹᱭ, ᱟᱵᱚᱣᱟᱜ ᱡᱟᱦᱟᱸ ᱟᱪᱟᱨ ᱵᱟᱭ ᱟᱵᱚ ᱢᱟᱱᱟᱣ ᱛᱮ ᱦᱩᱭ ᱟᱵᱚᱱᱟ᱾ ᱢᱮᱱ ᱞᱮᱭᱟ ᱠᱚ, 1 ᱠᱳᱴᱤ ᱰᱟᱹᱦᱤ ᱨᱮᱡᱩᱞᱩᱥᱚᱱ ᱨᱮ ᱡᱚᱛᱚ ᱦᱩᱭ ᱞᱮᱱᱟ, ᱵᱚᱸᱜᱟ ᱠᱚ ᱩᱰᱩᱠ ᱞᱮᱱᱟ, ᱩᱱ ᱡᱚᱠᱷᱚᱱ ᱠᱚ ᱢᱮᱱ ᱞᱮᱭᱟ, ᱡᱩᱫᱤ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱡᱟᱦᱮᱨ ᱵᱚᱸᱜᱟ ᱠᱚ ᱢᱮᱱᱟᱜ ᱟᱠᱟᱫ ᱯᱮᱭᱟ, ᱵᱷᱟᱨᱚᱛ ᱵᱚᱨᱥᱚ ᱨᱮ ᱟᱹᱫᱤᱵᱟᱹᱥᱤ ᱡᱟᱦᱟᱸ ᱛᱤᱱᱟᱹᱜ ᱡᱟᱦᱮᱨ ᱵᱚᱸᱜᱟ ᱦᱚᱲ ᱢᱮᱱᱟᱜ ᱯᱮᱭᱟ, ᱢᱤᱫᱴᱤᱡ ᱫᱤᱱ ᱨᱮ ᱡᱩᱫᱤ ᱱᱟᱭᱠᱮ ᱵᱟᱵᱟ ᱡᱩᱫᱤ ᱥᱩᱱᱩᱢ ᱥᱤᱸᱫᱩᱨ ᱚᱱᱟ ᱡᱟᱦᱮᱨ ᱨᱮᱠᱚ ᱟᱬᱜᱚᱭᱟ, ᱱᱚᱣᱟ ᱫᱤᱥᱚᱢ ᱛᱷᱟᱨ ᱛᱷᱟᱨᱟᱣᱚᱜᱼᱟ᱾ ᱛᱮᱦᱮᱧ ᱟᱵᱚ ᱵᱚᱱ ᱛᱷᱟᱨ ᱛᱷᱟᱨᱟᱜ ᱠᱟᱱᱟ᱾ ᱛᱮᱦᱮᱧ ᱫᱤᱥᱚᱢ ᱵᱟᱭ ᱛᱷᱟᱨ ᱛᱷᱟᱨᱟᱣ ᱞᱮᱱᱟ, ᱟᱵᱚ ᱟᱹᱫᱤᱵᱟᱹᱥᱤ ᱵᱚᱱ ᱛᱷᱟᱨ ᱛᱷᱟᱨᱟᱣ ᱠᱟᱱᱟ᱾ ᱛᱮᱦᱮᱧ ᱫᱩᱠ ᱨᱮᱱᱟᱜ ᱠᱟᱛᱷᱟ, ᱡᱟᱦᱟᱸ ᱡᱤᱱᱤᱥ ᱢᱮᱱᱚᱜᱚᱜ ᱠᱟᱱᱟ, ᱞᱩᱜᱩ ᱵᱩᱨᱩ ᱜᱷᱟᱱᱴᱟᱲ ᱵᱟᱲᱤ, ᱟᱵᱚᱣᱟᱜ ᱡᱟᱹᱛᱤ ᱥᱟᱶᱛᱟ, ᱟᱹᱫᱤᱵᱟᱹᱥᱤ ᱡᱟᱹᱛᱤ ᱥᱟᱶᱛᱟ ᱨᱮᱱᱟᱜ ᱛᱮᱦᱮᱧ ᱦᱤᱱᱫᱩ ᱠᱚ ᱵᱚᱞᱚᱭᱮᱱᱟ᱾ ᱵᱷᱟᱨᱚᱛ ᱨᱮᱱᱟᱜ ᱥᱚᱝᱵᱤᱫᱷᱟᱱ ᱨᱮ ᱢᱮᱱ ᱟᱠᱟᱫ, 330, 365 ᱚᱱᱩᱪᱷᱮᱫ ᱨᱮ ᱢᱮᱱ ᱟᱠᱟᱫ, those are worship the nature, they are not belong to any Hindu. ᱡᱟᱦᱟᱸ ᱵᱷᱟᱨᱚᱛ ᱨᱮᱱᱟᱜ ᱥᱚᱝᱵᱤᱫᱷᱟᱱ ᱰᱚᱠᱴᱚᱨ ᱟᱢᱵᱮᱫᱠᱚᱨ ᱮ ᱚᱞ ᱦᱚᱴᱚ ᱟᱠᱟᱫ ᱵᱚᱱᱟᱭ, ᱡᱮ ᱡᱟᱦᱟᱸᱭ ᱯᱨᱚᱠᱨᱤᱛᱤ ᱠᱚ ᱯᱩᱡᱟᱹ ᱦᱩᱭᱩᱜᱼᱟ, ᱡᱟᱦᱟᱸᱭ ᱫᱷᱤᱨᱤ ᱫᱟᱨᱮ, ᱫᱷᱤᱨᱤ ᱴᱩᱴᱩᱨ, ᱜᱟᱰᱟ ᱢᱩᱰᱩ, ᱡᱟᱦᱟᱸᱭ ᱫᱷᱤᱨᱤ ᱠᱚ ᱵᱚᱸᱜᱟᱭᱟ, ᱫᱟᱨᱮ ᱠᱚ ᱵᱚᱸᱜᱟᱭᱟ, ᱵᱟᱦᱟ ᱠᱚ ᱵᱚᱸᱜᱟᱭᱟ, ᱩᱱᱠᱩ ᱫᱚ ᱛᱤᱥ ᱦᱚᱸ ᱦᱤᱱᱫᱩ ᱫᱚᱠᱚ ᱵᱟᱝ ᱠᱟᱱᱟ᱾ ᱰᱚᱠᱴᱚᱨ ᱟᱢᱵᱮᱫᱠᱚᱨ ᱵᱷᱟᱨᱚᱛ ᱨᱮᱱᱟᱜ ᱥᱚᱝᱵᱤᱫᱷᱟᱱ 330, 345 ᱚᱱᱩᱪᱷᱮᱫ ᱨᱮ ᱚᱞ ᱪᱟᱵᱟ ᱟᱠᱟᱫ᱾ ᱮᱱ ᱨᱮᱦᱚᱸ ᱛᱮᱦᱮᱧ ᱟᱵᱚᱨᱮᱱ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱵᱷᱟᱨᱚᱛ ᱵᱚᱨᱥᱚ ᱨᱮ ᱟᱹᱫᱤᱵᱟᱹᱥᱤ ᱵᱟᱵᱚᱱ ᱪᱮᱛᱱᱟ ᱫᱟᱲᱮᱭᱟᱫᱟ᱾ ᱛᱮᱦᱮᱧ ᱟᱵᱚ ᱡᱩᱫᱤ ᱰᱚᱠᱴᱚᱨ ᱟᱢᱵᱮᱫᱠᱚᱨ ᱵᱟᱭ ᱛᱟᱦᱮᱸ ᱠᱮᱭᱟ, ᱵᱷᱟᱨᱚᱛ ᱨᱮᱱᱟᱜ ᱥᱚᱝᱵᱤᱫᱷᱟᱱ ᱵᱟᱭ ᱚᱞ ᱠᱮᱭᱟ, ᱛᱮᱦᱮᱧ ᱟᱹᱫᱤᱵᱟᱹᱥᱤ ᱡᱚᱛᱚ ᱵᱚᱱ ᱟᱫ ᱪᱟᱵᱟ ᱠᱚᱜᱼᱟ᱾ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱢᱮᱱᱟᱜᱼᱟ, ᱟᱹᱫᱤᱵᱟᱹᱥᱤ ᱵᱟᱧᱪᱟᱣ ᱠᱟᱛᱮ ᱢᱮᱱᱟᱜ ᱠᱟᱜ ᱵᱚᱱᱟ᱾ ᱡᱚᱛᱚ ᱠᱷᱚᱱ ᱢᱟᱨᱟᱝ ᱡᱤᱱᱤᱥ, ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱫᱮᱥ ᱵᱟᱵᱟ, ᱟᱨᱚ ᱯᱟᱹᱨᱥᱤ ᱥᱤᱧ ᱪᱟᱸᱫᱚ ᱢᱤᱫᱴᱤᱡ ᱡᱤᱱᱤᱥ ᱠᱤᱱ ᱢᱮᱱ ᱞᱮᱭᱟ᱾ ᱡᱚᱛᱚ ᱠᱤᱱ ᱵᱟᱰᱟᱭ ᱞᱮᱭᱟ ᱡᱮ ᱟᱵᱚᱣᱟᱜ ᱡᱟᱹᱛᱤ ᱥᱟᱶᱛᱟ ᱴᱚᱞᱚᱢᱚᱞᱚᱜᱼᱟ, ᱟᱨ ᱢᱤᱫ ᱫᱤᱱ ᱦᱤᱞᱳᱜ ᱡᱟᱦᱟᱱᱟᱜ ᱮᱴᱠᱮᱴᱚᱬᱮ ᱵᱷᱤᱛᱨᱤ ᱨᱮᱠᱚ ᱵᱚᱞᱚᱱᱟ, ᱚᱱᱟᱛᱮ ᱢᱟᱲᱟᱝ ᱛᱮᱠᱤᱱ ᱵᱟᱰᱟᱭ ᱠᱟᱛᱮ ᱠᱤᱱ ᱚᱞ ᱦᱚᱴᱚ ᱞᱮᱭᱟ᱾ ᱡᱟᱹᱛᱤ ᱥᱟᱶᱛᱟ ᱴᱚᱞᱚᱢᱚᱞᱚ ᱜᱩᱡᱩᱜ ᱞᱮᱠᱟ ᱧᱮᱞᱚᱜ, ᱡᱟᱹᱛᱤ ᱥᱟᱶᱛᱟ ᱴᱚᱞᱚᱢᱚᱞᱚ ᱜᱩᱡᱩᱜ ᱞᱮᱠᱟ ᱧᱮᱞᱚᱜ, ᱡᱮᱛᱮ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱵᱚᱱ ᱢᱟᱨᱥᱟᱞᱟ᱾ ᱡᱟᱹᱛᱤ ᱫᱚ ᱩᱠᱷᱲᱩᱢ ᱟᱠᱟᱱᱟᱭ, ᱪᱮ ᱛᱟᱵᱮᱨ ᱟᱠᱟᱱᱟᱭ, ᱪᱮ ᱜᱚᱲᱚᱢ ᱟᱠᱟᱱᱟᱭ, ᱪᱮ ᱡᱟᱹᱛᱤ ᱵᱚᱱ ᱵᱮᱨᱮᱫᱮᱭᱟ? ᱚᱠᱟ ᱠᱟᱛᱷᱟ ᱠᱤᱱ ᱞᱟᱹᱭ ᱠᱮᱜᱼᱟ? ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ᱾ ᱛᱮᱦᱮᱧ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱱᱩᱠᱩ ᱤᱫᱤ ᱠᱟᱛᱮ ᱟᱵᱚᱣᱟᱜ ᱡᱟᱹᱛᱤ ᱵᱮᱨᱮᱫᱟ, ᱱᱩᱠᱩ ᱤᱫᱤ ᱠᱟᱛᱮ ᱟᱵᱚᱣᱟᱜ ᱡᱟᱹᱛᱤ ᱥᱟᱶᱛᱟ ᱛᱤᱸᱜᱩ ᱛᱟᱦᱮᱱᱟ, ᱟᱨ ᱱᱩᱠᱩ ᱤᱫᱤ ᱠᱟᱛᱮ ᱜᱮ ᱞᱟᱦᱟᱱᱛᱤ ᱟᱵᱚᱣᱟᱜ ᱠᱟᱹᱢᱤ ᱦᱚᱨᱟ ᱪᱟᱞᱟᱜᱼᱟ᱾ ᱚᱱᱟᱛᱮ ᱢᱟᱹᱡᱷᱤ ᱵᱟᱵᱟ, ᱱᱟᱭᱠᱮ ᱵᱟᱵᱟᱧ ᱱᱮᱦᱚᱨ ᱟᱯᱮᱭᱟ, ᱡᱟᱦᱟᱸ ᱛᱤᱱᱟᱹᱜ ᱜᱮ ᱯᱤᱨ ᱯᱟᱨᱜᱟᱱᱟ ᱫᱮᱥ ᱯᱟᱨᱜᱟᱱᱟ ᱵᱚᱱ ᱦᱮᱡ ᱟᱠᱟᱱᱟ, ᱟᱯᱮᱭᱟᱜ ᱛᱤ ᱨᱮᱜᱮ ᱛᱟᱞᱮ ᱫᱟᱲᱮ ᱢᱮᱱᱟᱜᱼᱟ᱾ ᱛᱮᱦᱮᱧ ᱦᱩᱰᱤᱧ ᱥᱮᱬᱟ ᱜᱟᱶᱛᱟ, ᱟᱞᱮ ᱨᱟᱡᱽᱱᱤᱛᱤ ᱦᱚᱲ, ᱥᱚᱢᱟᱡᱽ ᱥᱮᱵᱤ ᱦᱚᱲ, ᱦᱩᱰᱤᱧ ᱥᱮᱬᱟ ᱨᱟᱡᱽ ᱥᱮᱵᱤ ᱦᱚᱲ, ᱡᱟᱦᱟᱸ ᱠᱚ ᱥᱮᱵᱤ ᱦᱚᱲ, ᱟᱞᱮ ᱟᱹᱫᱤᱵᱟᱹᱥᱤ ᱡᱟᱹᱛᱤ ᱥᱟᱶᱛᱟ ᱟᱹᱞᱤᱧ ᱯᱷᱤᱞᱢ ᱞᱤᱧ ᱵᱮᱱᱟᱣᱮᱜᱼᱟ᱾ ᱮᱱ ᱨᱮᱦᱚᱸ ᱡᱟᱦᱟᱸ ᱜᱟᱶᱛᱟ ᱠᱷᱚᱱ ᱞᱤᱧ ᱦᱮᱡ ᱠᱚᱜᱼᱟ, ᱢᱟᱹᱡᱷᱤ ᱵᱟᱵᱟ, ᱯᱤᱨᱜᱟᱹᱞ ᱢᱟᱰᱣᱟ, ᱫᱮᱥ ᱯᱟᱨᱜᱟᱱᱟ ᱫᱚᱱ ᱠᱟᱛᱮ ᱵᱟᱹᱞᱤᱧ ᱯᱟᱨᱚᱢ ᱫᱟᱲᱮᱭᱟᱜᱼᱟ᱾ ᱡᱟᱦᱟᱸ ᱨᱮᱜᱮ ᱟᱹᱞᱤᱧ ᱞᱤᱧ ᱛᱟᱦᱮᱱ ᱢᱟ, ᱚᱱᱟ ᱢᱟᱱᱟᱣ ᱛᱤᱧ ᱛᱟᱦᱮᱱ ᱫᱚᱨᱠᱟᱨ, ᱢᱟᱹᱡᱷᱤ ᱵᱟᱵᱟ ᱯᱟᱨᱜᱟᱱᱟ ᱵᱟᱠᱷᱨᱟ᱾ ᱡᱟᱦᱟᱸ ᱡᱤᱱᱤᱥ ᱯᱟᱹᱨᱥᱤ ᱥᱤᱧ ᱪᱟᱸᱫᱚ ᱟᱵᱚ ᱛᱩᱞᱩᱡ ᱛᱟᱦᱮᱸ ᱠᱟᱛᱮ ᱡᱟᱦᱟᱸ ᱠᱤᱱ ᱩᱜᱷᱟᱹᱲ ᱦᱚᱴᱚ ᱟᱠᱟᱫᱼᱟ, ᱯᱩᱱᱭᱟ ᱵᱟᱹᱭᱦᱟᱹᱲ ᱠᱤᱱ ᱚᱞ ᱦᱚᱴᱚ ᱟᱠᱟᱫᱼᱟ, ᱵᱟᱹᱭᱦᱟᱹᱲ ᱵᱚᱱ ᱵᱟᱹᱜᱤ ᱦᱚᱴᱚ ᱟᱠᱟᱫᱼᱟ᱾ ᱡᱟᱦᱟᱸ ᱵᱟᱹᱭᱦᱟᱹᱲ ᱟᱵᱚ ᱵᱚᱱ ᱪᱟᱥ ᱞᱮᱠᱷᱟᱱ ᱟᱹᱫᱤᱵᱟᱹᱥᱤ ᱡᱟᱹᱛᱤ ᱥᱟᱶᱛᱟ ᱞᱟᱦᱟᱱᱛᱤ ᱵᱚᱱ ᱪᱟᱞᱟᱣ ᱫᱟᱲᱮᱭᱟᱜᱼᱟ, ᱱᱚᱣᱟ ᱛᱮᱦᱮᱧ ᱵᱚᱱ ᱵᱟᱹᱜᱤ ᱦᱚᱴᱚ ᱟᱠᱟᱫᱼᱟ᱾ ᱚᱱᱟ ᱠᱤᱱ ᱚᱞ ᱞᱮᱫ ᱠᱤᱱ ᱢᱤᱫ ᱜᱟᱹᱠᱷᱩᱲ ᱜᱚᱢᱠᱮ, ᱡᱚᱛᱚ ᱛᱷᱩᱛᱤᱭᱮᱱᱟ, ᱯᱩᱛᱷᱤ ᱯᱚᱛᱚᱵ ᱮᱱᱟ, ᱱᱮᱛᱟᱨ ᱦᱚᱲᱟᱜ ᱩᱭᱦᱟᱹᱨ ᱜᱮ ᱵᱟᱝ᱾ ᱪᱷᱚᱛᱟ ᱛᱷᱩᱛᱤ ᱨᱮᱱᱟᱜ ᱯᱩᱛᱷᱤ ᱯᱚᱛᱚᱵ ᱢᱮᱱᱟᱜ, ᱱᱮᱛᱟᱨ ᱚᱱᱟ ᱩᱭᱦᱟᱹᱨ ᱜᱮ ᱵᱟᱝ᱾ ᱥᱮᱫᱟᱭ ᱟᱵᱚ ᱵᱚ ᱨᱟᱡᱽ ᱞᱮᱜᱼᱟ, ᱱᱮᱛᱟᱨ ᱟᱵᱚ ᱵᱚ ᱨᱟᱜᱮᱜᱼᱟ᱾ ᱨᱟᱜᱮᱜᱼᱟ ᱵᱚᱱ ᱥᱮ ᱵᱟᱝᱟ? ᱢᱟᱱᱰᱤ ᱠᱤᱥᱟᱹᱬ, ᱴᱩᱰᱩ ᱨᱟᱥᱤᱠᱟ ᱡᱟᱦᱟᱸ ᱠᱚ ᱛᱟᱦᱮᱸ ᱠᱟᱱᱟ, ᱱᱮᱛᱟᱨ ᱪᱟᱹᱞᱩ ᱟᱠᱟᱱᱟ? ᱢᱮᱱᱟᱜᱼᱟ? ᱟᱞᱮ ᱫᱚᱞᱮ ᱦᱮᱢᱵᱨᱚᱢ ᱠᱟᱱᱟ, ᱟᱞᱮ ᱫᱚ ᱥᱩᱥᱟᱹᱨᱤᱭᱟᱹ ᱠᱟᱱᱟᱞᱮ᱾ ᱚᱱᱟ ᱢᱮᱱᱟᱜᱼᱟ ᱠᱤ ᱜᱚᱢᱠᱮ? ᱩᱱᱫᱤᱱ ᱟᱵᱚᱣᱟᱜ ᱨᱟᱡᱽ ᱪᱟᱹᱞᱩ ᱞᱮᱱᱟ, ᱢᱟᱱᱰᱤ ᱠᱤᱥᱟᱹᱬ, ᱟᱵᱚ ᱦᱟᱸᱥᱫᱟ ᱯᱩᱨᱩᱫᱷᱩᱞ, ᱥᱚᱨᱮᱱ ᱥᱤᱯᱟᱹᱦᱤ, ᱱᱚᱣᱟ ᱢᱮᱱᱟᱜᱼᱟ? ᱵᱟᱹᱭ ᱵᱟᱹᱭ ᱛᱮ ᱚᱱᱟ ᱟᱵᱚ ᱫᱚ ᱢᱟᱞᱚᱴᱚᱜ ᱠᱟᱱᱟ᱾ ᱪᱮᱫ ᱞᱟᱹᱜᱤᱫ ᱛᱮ? ᱪᱮᱫ ᱞᱟᱹᱜᱤᱫ ᱛᱮ? ᱟᱵᱚ ᱵᱷᱤᱛᱨᱤ ᱨᱮ ᱥᱚᱪᱮᱛᱚᱱ ᱵᱟᱭ ᱛᱟᱦᱮᱸ ᱠᱟᱱᱟ, ᱟᱵᱚ ᱵᱷᱤᱛᱨᱤ ᱨᱮ ᱚᱱᱟ ᱡᱤᱱᱤᱥ ᱛᱮ ᱵᱟᱝ ᱥᱮᱴᱮᱨ ᱫᱟᱲᱮᱭᱟᱜ ᱠᱟᱱᱟ᱾ ᱥᱟᱨᱟ ᱜᱷᱟᱹᱲᱤᱡ ᱛᱮᱦᱮᱧ ᱟᱥᱮᱠᱟ ᱠᱚ ᱛᱮᱦᱮᱧ ᱟᱹᱰᱤ ᱵᱮᱥ ᱟᱵᱚ ᱛᱩᱞᱩᱡ ᱨᱮ ᱫᱩᱲᱩᱵ ᱠᱟᱛᱮ ᱟᱵᱚ ᱵᱷᱤᱛᱨᱤ ᱨᱮ, ᱟᱵᱚᱣᱟᱜ ᱵᱷᱤᱛᱨᱤ ᱨᱮᱱᱟᱜ ᱡᱟᱹᱛᱤ ᱥᱟᱶᱛᱟ ᱨᱮᱱᱟᱜ ᱠᱟᱛᱷᱟ ᱟᱵᱚ ᱛᱟᱞᱟᱛᱮ ᱦᱮᱡ ᱫᱟᱲᱮᱭᱟᱜ ᱠᱟᱱᱟ, ᱚᱱᱟ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱵᱷᱟᱨᱚᱛ ᱨᱮᱱᱟᱜ ᱥᱚᱝᱵᱤᱫᱷᱟᱱ 330, 342 ᱚᱱᱩᱪᱷᱮᱫ ᱮ ᱢᱮᱱ ᱠᱮᱜᱼᱟ, ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱡᱚᱵᱚᱨᱚᱱ ᱟᱹᱰᱤ ᱜᱟᱱ ᱟᱵᱚᱨᱮᱱ ᱦᱚᱲ ᱦᱚᱸ, ᱥᱚᱢᱟᱡᱽ ᱥᱮᱵᱤ ᱦᱚᱸ, ᱯᱚᱞᱤᱴᱤᱥᱤᱭᱟᱱ ᱦᱚᱸ, ᱦᱩᱰᱤᱧ ᱥᱮᱬᱟ ᱜᱟᱶᱛᱟ ᱦᱚᱸ ᱟᱵᱚ ᱡᱚᱵᱚᱨᱚᱱ ᱦᱤᱱᱫᱩ ᱨᱮᱠᱚ ᱤᱫᱤᱭᱮᱫ ᱵᱚᱱᱟ᱾ ᱟᱵᱚᱣᱟᱜ ᱡᱟᱦᱟᱸ ᱛᱮᱦᱮᱧ ᱟᱹᱭᱫᱟᱹᱨᱤ ᱵᱟᱨᱟ ᱪᱟᱞᱟᱣ ᱠᱟᱱᱟ, ᱢᱤᱫᱴᱮᱱ ᱦᱩᱭᱩᱜ ᱠᱟᱱᱟ ᱢᱤᱥᱚᱱ 2025, ᱚᱞ ᱪᱤᱠᱤ ᱛᱮᱵᱚᱱ ᱪᱮᱫᱚᱜᱼᱟ ᱟᱨ ᱥᱟᱨᱱᱟ ᱫᱷᱚᱨᱚᱢ ᱨᱮᱱᱟᱜ ᱢᱟᱱᱱᱚᱛᱟ ᱵᱚᱱ ᱧᱟᱢᱟ᱾ ᱱᱚᱣᱟ ᱫᱚ ᱛᱮᱦᱮᱧ ᱟᱵᱚ ᱴᱷᱮᱱ ᱵᱟᱹᱱᱩᱜ ᱟᱠᱟᱫᱟ᱾ ᱛᱮᱦᱮᱧ ᱢᱤᱫᱴᱤᱡ ᱦᱚᱸ ᱢᱟᱹᱡᱷᱤ ᱵᱟᱵᱟ, ᱢᱤᱫᱴᱤᱡ ᱦᱚᱸ ᱯᱤᱨ ᱯᱟᱨᱜᱟᱱᱟ ᱵᱟᱵᱟ, ᱢᱤᱫᱴᱤᱡ ᱦᱚᱸ ᱫᱮᱥ ᱯᱟᱨᱜᱟᱱᱟ ᱵᱟᱵᱟ, ᱢᱤᱫ ᱦᱚᱲ ᱵᱟᱠᱚ ᱢᱮᱱᱮᱜᱼᱟ ᱡᱮ ᱟᱵᱚᱣᱟᱜ ᱢᱤᱥᱚᱱ 2025 ᱚᱞ ᱪᱤᱠᱤ ᱛᱮᱵᱚᱱ ᱪᱮᱫᱚᱜ ᱢᱟ ᱟᱨ ᱦᱤᱡᱩᱜ ᱠᱟᱱ ᱫᱤᱱ ᱨᱮ ᱟᱵᱚᱣᱟᱜ ᱢᱤᱫᱴᱤᱡ ᱡᱟᱦᱟᱸ ᱫᱷᱚᱨᱚᱢ ᱛᱟᱵᱚᱱ ᱢᱮᱱᱟᱜᱼᱟ, ᱥᱟᱨᱱᱟ ᱫᱷᱚᱨᱚᱢ ᱨᱮᱱᱟᱜ ᱢᱟᱱᱱᱚᱛᱟ ᱵᱚᱱ ᱧᱟᱢᱟ, ᱚᱱᱟ ᱞᱟᱹᱜᱤᱫ ᱞᱟᱹᱲᱦᱟᱹᱭ ᱦᱩᱭᱩᱜ ᱠᱟᱱ ᱵᱚᱱ ᱞᱟᱹᱲᱦᱟᱹᱭᱟ᱾ ᱱᱚᱣᱟ ᱡᱤᱱᱤᱥ ᱵᱟᱭ ᱨᱟᱠᱟᱵ ᱠᱟᱱᱟ, ᱛᱷᱩᱠᱩᱢ ᱫᱚᱦᱚ ᱟᱠᱟᱱᱟ᱾ ᱚᱱᱟᱛᱮᱧ ᱱᱮᱦᱚᱨ ᱟᱵᱚᱱᱟ, ᱛᱮᱦᱮᱧ ᱢᱟᱹᱡᱷᱤ ᱵᱟᱵᱟ, ᱱᱟᱭᱠᱮ ᱵᱟᱵᱟ ᱡᱟᱦᱟᱸ ᱜᱮ ᱢᱮᱱᱟᱜ ᱵᱚᱱᱟ, ᱟᱵᱚᱣᱟᱜ ᱡᱟᱦᱟᱸ ᱜᱮ ᱟᱹᱛᱩ ᱟᱹᱛᱩ ᱯᱟᱨᱟᱵᱽ ᱯᱩᱱᱟᱹᱭ ᱦᱩᱭᱩᱜ ᱠᱟᱱᱟ, ᱟᱵᱚᱣᱟᱜ ᱡᱟᱦᱟᱸ ᱜᱮ ᱮᱱᱮᱡ ᱥᱮᱨᱮᱧ ᱦᱩᱭᱩᱜ ᱠᱟᱱᱟ, ᱟᱵᱚᱣᱟᱜ ᱡᱟᱦᱟᱸ ᱜᱮ ᱨᱟᱡᱽᱱᱤᱛᱤ ᱦᱤᱥᱟᱹᱵ ᱨᱮ ᱵᱟᱯᱞᱟ ᱵᱤᱦᱟ ᱵᱷᱟᱸᱰᱟᱱ ᱦᱩᱭᱩᱜ ᱠᱟᱱᱟ, ᱛᱮᱦᱮᱧ ᱡᱩᱫᱤ ᱥᱚᱨᱠᱟᱨ ᱠᱚᱭ ᱵᱚᱱᱟᱭ ᱡᱮ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱡᱟᱹᱛᱤ ᱨᱮ ᱟᱯᱮ ᱪᱮᱫ ᱠᱚᱯᱮ ᱢᱟᱱᱟᱣᱮᱫᱼᱟ, ᱟᱯᱮᱭᱟᱜ ᱰᱚᱠᱩᱢᱮᱱᱴᱥ ᱮᱢ ᱯᱮ, ᱚᱠᱚᱭ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ ᱵᱟᱭ ᱮᱢ ᱫᱟᱲᱮᱭᱟᱜᱼᱟ᱾ ᱪᱤᱠᱟᱹᱛᱮ? ᱟᱵᱚᱣᱟᱜ ᱚᱞ ᱛᱚᱞ ᱰᱚᱠᱩᱢᱮᱱᱴ ᱵᱟᱹᱱᱩᱜᱼᱟ᱾ ᱟᱹᱛᱩ ᱨᱮ ᱡᱩᱫᱤ ᱛᱮᱦᱮᱧ ᱵᱟᱦᱟ ᱵᱚᱸᱜᱟᱭᱮᱱᱟ, ᱨᱤᱡᱩᱞᱩᱥᱚᱱ ᱯᱟᱥ ᱠᱟᱛᱮ ᱚᱞ ᱠᱟᱛᱮ ᱮᱢ ᱢᱮ ᱡᱮ ᱛᱮᱦᱮᱧ ᱵᱟᱦᱟ ᱵᱮᱱᱟᱣ ᱮᱱᱟ᱾ ᱛᱮᱦᱮᱧ ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟ ᱵᱚᱸᱜᱟ, ᱵᱩᱨᱩ ᱵᱚᱸᱜᱟ, ᱯᱟᱛᱟ ᱵᱚᱸᱜᱟ, ᱡᱚᱛᱚ ᱨᱮᱱᱟᱜ ᱟᱢᱟᱜ ᱚᱞ ᱢᱮ᱾ ᱫᱚᱨᱠᱟᱨ ᱯᱟᱲᱟᱜ ᱥᱚᱨᱠᱟᱨᱮ ᱠᱚᱭ ᱢᱮᱭᱟ, ᱟᱢᱟᱜ ᱟᱹᱫᱤᱵᱟᱹᱥᱤ ᱡᱟᱹᱛᱤ ᱥᱟᱶᱛᱟ ᱨᱮ ᱢᱟᱹᱡᱷᱤ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱟᱯᱮ ᱪᱮᱫ ᱯᱮ ᱠᱟᱹᱢᱤ ᱠᱟᱱᱟ, ᱚᱱᱟ ᱰᱚᱠᱩᱢᱮᱱᱴ ᱡᱚᱛᱚ ᱵᱟᱵᱚ ᱫᱮᱠᱷᱟᱣ ᱫᱟᱲᱮᱭᱟᱜᱼᱟ, ᱚᱱᱟ ᱨᱮᱱᱟᱜ ᱡᱚᱛᱷᱟᱨᱛᱷᱚ ᱢᱮᱱᱟᱜᱼᱟ᱾ ᱛᱚ ᱡᱚᱛᱚ ᱠᱚᱧ ᱱᱮᱦᱚᱨ ᱵᱚᱱᱟ, ᱢᱟᱱ ᱢᱟᱹᱡᱷᱤ ᱨᱮ ᱡᱚᱛᱚ ᱜᱮᱵᱚᱱ ᱫᱩᱲᱩᱵ ᱟᱠᱟᱱ, ᱡᱚᱛᱚ ᱜᱮ ᱟᱹᱠᱤᱞ ᱦᱚᱲ ᱠᱟᱱᱟ ᱵᱚᱱ᱾ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ, ᱟᱵᱚ ᱡᱚᱛᱚ ᱡᱤᱱᱤᱥ ᱵᱚᱱ ᱵᱟᱲᱟᱭ ᱟᱠᱟᱫ ᱜᱮᱭᱟ, ᱡᱚᱛᱚ ᱦᱚᱲᱟᱜ ᱢᱚᱱᱮ ᱨᱮ ᱜᱮᱭᱟᱱ ᱢᱮᱱᱟᱜ ᱜᱮᱭᱟ, ᱡᱚᱛᱚ ᱦᱚᱲ ᱵᱚᱱ ᱵᱩᱡᱷᱟᱹᱣ ᱟᱠᱟᱫ ᱜᱮᱭᱟ, ᱡᱚᱛᱚ ᱦᱚᱲ ᱵᱚᱱ ᱥᱩᱡᱷᱟᱹᱣ ᱟᱠᱟᱫ ᱜᱮᱭᱟ, ᱠᱤᱱᱛᱩ ᱚᱱᱟ ᱠᱟᱹᱢᱤ ᱵᱟᱵᱚᱱ ᱠᱟᱹᱢᱤ ᱠᱟᱱᱟ, ᱫᱟᱹᱵᱤ ᱛᱮᱵᱚᱱ ᱴᱷᱮᱞᱟᱜ ᱠᱟᱱᱟ᱾ ᱦᱮᱸ, ᱱᱚᱣᱟ ᱫᱚ ᱵᱟᱝ ᱠᱟᱱᱟ, ᱱᱚᱣᱟ ᱫᱚ ᱟᱠᱚ ᱠᱚ ᱠᱟᱹᱢᱤᱭᱟ, ᱤᱧᱟᱹᱜ ᱠᱟᱹᱢᱤ ᱫᱚ ᱵᱟᱝ ᱠᱟᱱᱟ, ᱡᱩᱢᱤᱫ ᱵᱟᱭ ᱦᱤᱡᱩᱜ ᱠᱟᱱᱟ᱾ ᱪᱮᱫ ᱞᱟᱹᱜᱤᱫ ᱛᱮ? ᱡᱚᱛᱚ ᱠᱷᱚᱱ ᱢᱟᱨᱟᱝ ᱡᱤᱱᱤᱥ ᱟᱨ ᱢᱤᱫᱴᱤᱡ ᱢᱮᱱᱚᱜᱚᱜ ᱠᱟᱱᱟ, ᱡᱟᱱᱟᱢ ᱛᱚᱨᱟ ᱠᱷᱚᱱ ᱜᱮ ᱡᱚᱡᱚᱢ ᱵᱟᱝᱠᱩᱞ, ᱡᱟᱱᱟᱢ ᱛᱚᱨᱟ ᱠᱷᱚᱱ ᱜᱮ ᱡᱚᱡᱚᱢ ᱵᱟᱝᱠᱩᱞ, ᱚᱠᱛᱚ ᱡᱟᱹᱱᱤ ᱥᱮᱨᱢᱟ ᱪᱟᱸᱫᱚ ᱦᱚᱸ ᱵᱟᱝᱠᱩᱞ᱾ ᱡᱟᱱᱟᱢ ᱛᱚᱨᱟ ᱠᱷᱚᱱ ᱜᱮ ᱡᱚᱡᱚᱢ ᱵᱟᱝᱠᱩᱞ, ᱚᱠᱛᱚ ᱡᱟᱹᱱᱤ ᱥᱮᱨᱢᱟ ᱪᱟᱸᱫᱚ ᱦᱚᱸ ᱵᱟᱝᱠᱩᱞ, ᱟᱜ ᱞᱟᱹᱜᱤᱫ ᱛᱮ ᱟᱜ ᱠᱟᱴ ᱯᱟᱹᱴᱤ ᱦᱚᱸ ᱵᱟᱝᱠᱩᱞ, ᱢᱩᱨᱩᱠ ᱠᱟᱛᱮ ᱟᱹᱫᱤᱢ ᱡᱟᱭᱡᱩᱜᱽ ᱵᱟᱝᱠᱩᱞ᱾ ᱢᱩᱨᱩᱠ ᱫᱚ ᱚᱠᱟ ᱵᱚᱱ ᱢᱮᱛᱟ ᱠᱚᱣᱟ? ᱡᱟᱦᱟᱸᱭ ᱡᱚᱛᱚᱣᱟᱜ ᱡᱤᱱᱤᱥᱮ ᱵᱟᱲᱟᱭ ᱟᱠᱟᱫ, ᱟᱹᱨᱤᱪᱟᱹᱞᱤ, ᱞᱟᱹᱭᱼᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ, ᱵᱟᱯᱞᱟ ᱵᱤᱦᱟᱹ, ᱵᱷᱟᱸᱰᱟᱱ ᱠᱚᱨᱮ ᱡᱚᱛᱚᱣᱟᱜ ᱵᱟᱲᱟᱭ ᱟᱠᱟᱫ, ᱵᱟᱰᱟᱭ ᱛᱩᱞᱩᱡ ᱡᱟᱦᱟᱸᱭ ᱫᱟᱹᱵᱤ ᱛᱮ ᱴᱷᱮᱞᱟᱣᱟᱭ, ᱩᱱᱤ ᱫᱚ ᱢᱩᱨᱩᱠ ᱠᱚ ᱢᱮᱛᱟ ᱠᱚᱣᱟ᱾ ᱚᱱᱟᱛᱮᱧ ᱱᱮᱦᱚᱨ ᱟᱵᱚᱱᱟ, ᱡᱟᱦᱟᱸ ᱛᱤᱱᱟᱹᱜ ᱜᱮ ᱟᱹᱠᱤᱞ ᱜᱮᱭᱟᱱ ᱥᱟᱶ ᱡᱟᱦᱟᱸ ᱵᱚᱱ ᱦᱮᱡ ᱟᱠᱟᱱᱟ, ᱡᱚᱛᱚ ᱢᱟᱹᱡᱷᱤ ᱵᱟᱵᱟ, ᱱᱟᱭᱠᱮ ᱵᱟᱵᱟ, ᱯᱤᱨ ᱵᱟᱵᱟ, ᱫᱟᱥ ᱯᱟᱨᱜᱟᱱᱟ, ᱟᱵᱚ ᱢᱤᱫ ᱡᱩᱢᱤᱫ ᱛᱮ ᱪᱟᱞᱟᱣ ᱦᱩᱭ ᱟᱵᱚᱱᱟ᱾ ᱟᱵᱚᱣᱟᱜ ᱟᱹᱨᱤᱪᱟᱹᱞᱤ, ᱟᱵᱚᱣᱟᱜ ᱞᱟᱹᱭᱼᱞᱟᱠᱪᱟᱨ, ᱟᱵᱚᱣᱟᱜ ᱵᱚᱸᱜᱟ ᱵᱩᱨᱩ, ᱟᱵᱚᱣᱟᱜ ᱮᱱᱮᱡ ᱥᱮᱨᱮᱧ, ᱡᱚᱛᱚ ᱵᱟᱧᱪᱟᱣ ᱦᱩᱭ ᱟᱵᱚᱱᱟ᱾ ᱛᱮᱦᱮᱧ ᱦᱚᱸ ᱫᱤᱥᱚᱢ ᱫᱤᱥᱚᱢ ᱵᱚᱱ ᱧᱮᱞᱟ, ᱰᱤᱡᱮ ᱛᱮ ᱮᱱᱮᱡ ᱠᱟᱛᱮ ᱟᱵᱚ ᱯᱨᱚᱥᱮᱥᱚᱱᱚᱜ ᱠᱟᱱᱟ, ᱰᱤᱡᱮ ᱛᱮ ᱮᱱᱮᱡ ᱠᱟᱛᱮ ᱟᱵᱚᱣᱟᱜ ᱡᱟᱦᱮᱨ ᱵᱚᱸᱜᱟ ᱠᱚ ᱪᱟᱞᱟᱜ ᱠᱟᱱᱟ᱾ ᱡᱟᱦᱟᱸ ᱡᱤᱱᱤᱥ ᱜᱚᱢᱠᱮ ᱠᱚᱠᱚ ᱢᱮᱱ ᱠᱮᱭᱟ, ᱮᱴᱟᱜ ᱡᱟᱹᱛᱤ ᱵᱚᱸᱜᱟ ᱵᱟᱵᱚᱱ ᱥᱮᱵᱟ ᱠᱚᱣᱟ, ᱟᱵᱚᱣᱟᱜ ᱡᱟᱹᱛᱤ ᱵᱚᱸᱜᱟ ᱨᱮᱜᱮ ᱢᱚᱱ ᱵᱚᱱ ᱫᱚᱦᱚᱭᱟ᱾ ᱱᱤᱛᱚᱜ ᱵᱤᱱ ᱧᱮᱞᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱥᱟᱱᱛᱟᱲ ᱞᱮᱠᱟ ᱫᱚ ᱵᱟᱝ, ᱥᱟᱱᱛᱟᱲ, ᱞᱟᱲᱠᱟ, ᱢᱩᱰᱟᱹ, ᱢᱮᱞᱮ, ᱵᱤᱨ ᱦᱚᱲ, ᱠᱷᱟᱸᱰᱭᱟ, ᱢᱟᱠᱲᱟ, ᱩᱨᱟᱝ, ᱵᱟᱹᱛᱷᱩᱲᱤ, ᱜᱚᱸᱰ, ᱥᱟᱶᱛᱤ, ᱵᱟᱡᱟᱨ ᱨᱮᱱᱟᱜ ᱡᱷᱤᱞᱤᱢᱤᱞᱤ ᱵᱟᱹᱛᱤ ᱵᱟᱡᱟᱨ ᱧᱮᱞ ᱠᱟᱛᱮ, ᱵᱟᱡᱟᱨ ᱨᱮᱱᱟᱜ ᱡᱷᱤᱞᱤᱢᱤᱞᱤ ᱵᱟᱹᱛᱤ ᱵᱟᱡᱟᱨ ᱧᱮᱞ ᱠᱟᱛᱮ, ᱟᱠᱚᱣᱟᱜ ᱮᱱᱮᱡ ᱥᱮᱨᱮᱧ ᱧᱮᱞ ᱠᱟᱛᱮ, ᱟᱵᱚ ᱟᱹᱫᱤᱵᱟᱹᱥᱤ ᱜᱟᱶᱛᱟ ᱵᱟᱹᱭ ᱵᱟᱹᱭ ᱛᱮ ᱢᱚᱰᱚᱨᱱ ᱛᱮᱵᱚᱱ ᱪᱟᱞᱟᱜ ᱠᱟᱱᱟ᱾ ᱟᱠᱚᱨᱮᱱ ᱵᱚᱸᱜᱟ ᱵᱩᱨᱩ ᱴᱷᱮᱱ ᱰᱤᱥᱠᱳ ᱞᱟᱜᱽᱲᱮ ᱵᱚᱱ ᱮᱱᱮᱡ ᱠᱟᱱᱟ, ᱟᱠᱚᱣᱟᱜ ᱵᱚᱸᱜᱟ ᱵᱩᱨᱩ ᱛᱩᱢᱫᱟᱜ ᱴᱟᱢᱟᱠ ᱮᱱᱮᱡ ᱠᱟᱛᱮ ᱵᱚᱱ ᱮᱱᱮᱡ ᱠᱟᱱᱟ᱾ ᱞᱟᱡᱟᱣ ᱨᱮᱱᱟᱜ ᱠᱟᱛᱷᱟ ᱠᱟᱱᱟ᱾ ᱢᱟᱹᱡᱷᱤ ᱵᱟᱵᱟ ᱯᱟᱨᱜᱟᱱᱟ ᱵᱟᱵᱟ ᱛᱮ ᱱᱚᱣᱟ ᱠᱚ ᱵᱟᱵᱚᱱ ᱛᱮ ᱦᱩᱭ ᱟᱵᱚᱱᱟ᱾ ᱰᱤᱡᱮ ᱮᱱᱮᱡ ᱫᱚ ᱟᱵᱚᱣᱟᱜ ᱫᱚ ᱵᱟᱝ ᱠᱟᱱᱟ᱾ ᱮᱴᱟᱜ ᱡᱟᱹᱛᱤ ᱥᱟᱶᱛᱟ ᱨᱮ ᱛᱩᱢᱫᱟᱜ ᱴᱟᱢᱟᱠ ᱮᱱᱮᱡ ᱠᱟᱛᱮ ᱟᱵᱚᱣᱟᱜ ᱫᱚ ᱵᱟᱝ ᱠᱟᱱᱟ᱾ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱟᱵᱚ ᱛᱮᱜᱮ ᱨᱟᱹᱯᱩᱫᱟ᱾ ᱵᱷᱟᱨᱚᱛ ᱥᱚᱝᱵᱤᱫᱷᱟᱱ ᱨᱮ ᱢᱮᱱ ᱟᱠᱟᱫ, ᱟᱢᱟᱜ ᱡᱟᱹᱛᱤ ᱥᱟᱶᱛᱟ ᱡᱩᱫᱤ ᱟᱢ ᱛᱮ ᱵᱟᱢ ᱫᱚᱦᱚᱭᱟ, ᱚᱱᱟ ᱨᱟᱹᱯᱩᱫᱚᱜᱼᱟ᱾ ᱟᱢᱟᱜ ᱯᱨᱚᱛᱷᱟ ᱡᱩᱫᱤ, ᱟᱢᱟᱜ ᱪᱟᱹᱞᱤ-ᱪᱚᱞᱚᱱ ᱡᱩᱫᱤ ᱵᱟᱢ ᱵᱟᱧᱪᱟᱣ ᱫᱟᱲᱮᱭᱟᱜᱼᱟ, ᱵᱟᱹᱭ ᱵᱟᱹᱭ ᱛᱮ ᱟᱹᱫᱤᱵᱟᱹᱥᱤ ᱠᱚᱨᱮ ᱢᱟ ᱱᱚᱣᱟ ᱯᱟᱹᱨᱥᱤ ᱥᱤᱧ ᱪᱟᱸᱫᱚ ᱠᱤᱱ ᱢᱮᱱ ᱞᱮᱫ᱾ ᱚᱱᱟᱛᱤᱧ ᱱᱮᱦᱚᱨ ᱟᱵᱚᱱᱟ, ᱦᱮᱸ, ᱪᱟᱸᱫᱚ ᱵᱚᱸᱜᱟ, ᱟᱭᱳ ᱵᱟᱵᱟ, ᱵᱚᱭᱦᱟ ᱢᱤᱥᱤ ᱠᱚ, ᱱᱚᱣᱟ ᱫᱤᱥᱚᱢ ᱯᱮ ᱪᱟᱞᱟᱣᱮᱫᱼᱟ, ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ ᱠᱚ, ᱟᱨ ᱵᱤᱥᱛᱤ ᱠᱟᱛᱮ ᱱᱚᱣᱟ ᱠᱚᱱᱴᱨᱳᱞ ᱨᱮ ᱢᱮᱱᱟᱜ ᱟᱠᱟᱫ ᱵᱚᱱ ᱟᱥᱮᱠᱟ ᱨᱮᱱ ᱜᱩᱨᱩ ᱜᱚᱢᱠᱮ ᱠᱚ, ᱢᱤᱫ ᱫᱤᱱ ᱛᱮ ᱟᱯᱮ ᱛᱟᱲᱟᱢ ᱦᱚᱪᱚ ᱯᱮ, ᱢᱤᱫ ᱫᱤᱱ ᱛᱮ ᱟᱞᱮ ᱯᱟᱨᱟᱵᱽ ᱯᱩᱱᱟᱹᱭ ᱢᱟᱱᱟᱣ ᱦᱚᱪᱚ ᱞᱮᱯᱮ, ᱢᱤᱫᱴᱤᱡ ᱦᱚᱨᱟ ᱛᱮᱦᱮᱧ ᱦᱚᱸ ᱫᱷᱚᱨᱚᱢ ᱰᱟᱠ ᱨᱮᱱᱟᱜ ᱟᱵᱚ ᱵᱷᱤᱛᱨᱤ ᱨᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ ᱨᱮ ᱟᱵᱚ ᱛᱟᱯᱟᱢ ᱪᱟᱹᱞᱩᱜ ᱠᱟᱱᱟ᱾ ᱟᱵᱚᱣᱟᱜ ᱫᱷᱚᱨᱚᱢ ᱰᱟᱠ ᱪᱮᱫ ᱠᱟᱱᱟ? ᱚᱠᱟ ᱵᱚᱱ ᱢᱮᱱᱟ? ᱢᱟᱹᱡᱷᱤ ᱵᱟᱵᱟ, ᱱᱟᱭᱠᱮ ᱵᱟᱵᱟ, ᱟᱵᱚ ᱞᱟᱹᱭ ᱧᱚᱜ ᱢᱮ, ᱟᱵᱚᱣᱟᱜ ᱫᱷᱚᱨᱚᱢ ᱰᱟᱠ ᱫᱚ ᱪᱮᱫ ᱠᱟᱱᱟ? ᱫᱷᱚᱨᱚᱢ ᱰᱟᱠ᱾ ᱢᱟᱨᱟᱝ ᱵᱩᱨᱩ, ᱟᱹᱰᱤ ᱟᱹᱰᱤ ᱥᱟᱨᱦᱟᱣ᱾ ᱠᱮᱣᱡᱷᱚᱨ ᱠᱷᱚᱱ ᱠᱤᱱ ᱦᱮᱡ ᱟᱠᱟᱱᱟ, ᱤᱥᱚᱨ ᱜᱚᱢᱠᱮ ᱛᱟᱹᱠᱤᱱ, ᱩᱱᱠᱤᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱨᱮ ᱵᱟᱨᱭᱟ ᱯᱨᱚᱠᱟᱨ ᱪᱟᱹᱞᱩ ᱟᱠᱟᱱᱟ, ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱜᱟᱱᱟ, ᱫᱮᱥ ᱯᱟᱜᱟᱱᱟ, ᱱᱮᱦᱚᱨ ᱟᱯᱮᱭᱟ᱾ ᱟᱵᱚ ᱛᱟᱵᱚᱱ ᱱᱚᱣᱟ ᱥᱚᱝᱥᱳᱫᱷᱚᱱ ᱫᱚᱨᱠᱟᱨ ᱠᱟᱱᱟ᱾ ᱚᱠᱟᱨᱮ ᱟᱵᱚᱨᱮᱱ ᱦᱚᱲ ᱠᱚ ᱢᱮᱱᱮᱜᱼᱟ, ᱦᱚᱨᱤ ᱵᱚᱞ ᱦᱚᱨᱤ, ᱟᱨ ᱢᱤᱫᱴᱮᱱ ᱨᱮᱠᱚ ᱧᱟᱢᱮᱜᱼᱟ, ᱢᱟᱨᱟᱝ ᱵᱩᱨᱩ ᱦᱤᱨᱞᱟᱹ, ᱱᱚᱣᱟ ᱠᱚᱱᱴᱨᱳᱵᱷᱟᱨᱥᱤ ᱪᱟᱹᱞᱩ ᱟᱠᱟᱱᱟ᱾ ᱢᱤᱫᱴᱮᱡ ᱟᱹᱛᱩ ᱨᱮ ᱵᱟᱨᱭᱟ ᱡᱟᱦᱮᱨ, ᱱᱚᱣᱟ ᱦᱚᱸ ᱠᱚᱱᱴᱨᱳᱵᱷᱟᱨᱥᱤ ᱪᱟᱞᱟᱣ ᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱜᱟᱱᱟ ᱦᱚᱛᱮᱛᱮ ᱱᱚᱣᱟ ᱦᱚᱸ ᱥᱚᱢᱟᱫᱷᱟᱱ ᱦᱩᱭ ᱟᱵᱚᱱᱟ᱾ ᱢᱤᱫᱴᱮᱡ ᱡᱟᱹᱛᱤ ᱨᱮ ᱟᱱᱟᱱᱤᱭᱟᱹ ᱪᱟᱹᱞᱩ ᱟᱠᱟᱱᱟ, ᱱᱚᱣᱟ ᱦᱚᱸ ᱟᱵᱚ ᱯᱚᱱᱛᱮ ᱦᱩᱭ ᱟᱵᱚᱱᱟ᱾ ᱢᱤᱫᱴᱮᱡ ᱟᱹᱛᱩ ᱨᱮ ᱵᱟᱨ ᱯᱮᱭᱟ ᱢᱟᱹᱡᱷᱤ, ᱵᱟᱨᱭᱟ ᱱᱟᱭᱠᱮ, ᱱᱚᱣᱟ ᱦᱚᱸ ᱯᱚᱱᱛᱮ ᱦᱩᱭ ᱟᱵᱚᱱᱟ᱾ ᱡᱟᱦᱟᱸ ᱵᱮᱞᱠᱩᱱᱤ ᱰᱟᱹᱦᱤ ᱦᱤᱥᱟᱹᱵ ᱛᱮ ᱟᱵᱚ ᱠᱩᱱᱟᱹᱢᱤ ᱥᱚᱦᱨᱟᱭ ᱟᱨ ᱢᱟᱥᱮ ᱨᱮ ᱥᱚᱦᱨᱟᱭ ᱠᱷᱚᱱ ᱢᱤᱫᱴᱤᱡ ᱢᱟᱱᱟᱣ ᱦᱩᱭ ᱟᱵᱚᱱᱟ᱾ ᱮᱴᱟᱜ ᱡᱟᱹᱛᱤᱠᱟᱜ ᱯᱚᱨᱚᱵᱽ ᱯᱩᱱᱟᱹᱭ ᱨᱮ ᱟᱵᱚ ᱵᱟᱵᱚᱱ ᱢᱟᱱᱟᱣᱟ, ᱟᱵᱚᱣᱟᱜ ᱡᱟᱹᱛᱤ ᱥᱟᱶᱛᱟ ᱨᱮᱵᱚᱱ ᱢᱟᱱᱟᱣᱟ, ᱤᱱ ᱦᱤᱞᱳᱜ ᱟᱵᱚ ᱵᱚᱱ ᱡᱩᱢᱤᱫᱚᱜᱼᱟ᱾ ᱡᱚᱛᱚ ᱠᱷᱚᱱ ᱢᱟᱨᱟᱝ ᱡᱟᱱᱩᱣᱟᱨᱤ 13, 14, 15, ᱚᱱᱟ ᱯᱚᱨᱚᱵᱽ ᱫᱚ ᱚᱠᱚᱭᱟᱜ ᱠᱟᱱᱟ? ᱚᱠᱚᱭᱟᱜ ᱠᱟᱱᱟ? ᱚᱱᱟ ᱫᱚ ᱟᱵᱚᱣᱟᱜ ᱯᱚᱨᱚᱵᱽ ᱫᱚ ᱵᱟᱝ ᱠᱟᱱᱟ᱾ ᱟᱵᱚᱣᱟᱜ ᱫᱚ ᱢᱟᱜᱽ 1 ᱢᱟᱦᱟ ᱦᱩᱭᱩᱜ ᱠᱟᱱᱟ ᱱᱟᱣᱟ ᱥᱮᱨᱢᱟ, 1 ᱢᱟᱦᱟ 5 ᱢᱟᱦᱟ ᱦᱩᱭᱩᱜ ᱠᱟᱱᱟ ᱟᱵᱚᱣᱟᱜ ᱱᱟᱣᱟ ᱥᱮᱨᱢᱟ, ᱟᱵᱚᱣᱟᱜ ᱥᱚᱦᱨᱟᱭ ᱵᱚᱸᱜᱟ᱾ ᱟᱵᱚ ᱪᱮᱫ ᱠᱚ ᱢᱮᱛᱟᱜᱼᱟ? ᱱᱟᱣᱟ ᱥᱮᱨᱢᱟ ᱫᱚ ᱟᱵᱚ ᱚᱠᱟ ᱦᱤᱞᱳᱜ? ᱢᱟᱜᱽ ᱵᱚᱸᱜᱟ᱾ ᱢᱟᱜᱽ ᱵᱚᱸᱜᱟ 1 ᱢᱟᱦᱟ᱾ 1 ᱵᱚᱸᱜᱟ 5 ᱢᱟᱦᱟ᱾ ᱢᱩᱞᱩᱜ᱾ ᱟᱵᱚ ᱫᱚ ᱡᱟᱱᱩᱣᱟᱨᱤ 13, 14, 15 ᱵᱚᱱ ᱢᱟᱱᱟᱣᱮᱜᱼᱟ᱾ 1, 2, 3 ᱵᱚᱱ ᱢᱟᱱᱟᱣᱮᱜᱼᱟ ᱱᱟᱣᱟ ᱥᱮᱨᱢᱟ᱾ ᱟᱵᱚ ᱫᱚ ᱥᱚᱱᱮᱠᱚᱲᱟ, ᱠᱚᱨᱥᱚᱝ ᱨᱮ ᱟᱹᱫᱤᱵᱟᱹᱥᱤ ᱠᱚ ᱜᱚᱡ ᱞᱮᱱ ᱠᱚᱣᱟ, ᱟᱵᱚ ᱦᱚᱲ ᱜᱤᱫᱽᱨᱟᱹ ᱠᱚ ᱜᱚᱡ ᱞᱮᱱ ᱠᱚᱣᱟ, ᱤᱱᱟᱹ ᱦᱤᱞᱳᱜ ᱟᱵᱚ ᱡᱟᱹᱛᱤ ᱥᱟᱶᱛᱟ ᱦᱚᱲ ᱟᱵᱚ ᱱᱟᱣᱟ ᱥᱮᱨᱢᱟ ᱵᱚᱱ ᱢᱟᱱᱟᱣᱮᱜᱼᱟ᱾ ᱱᱚᱣᱟ ᱦᱚᱸ ᱫᱩᱠ ᱨᱮᱱᱟᱜ ᱠᱟᱛᱷᱟ, ᱚᱱᱟ ᱯᱚᱱᱛᱮ ᱦᱩᱭ ᱟᱵᱚᱱᱟ᱾ ᱢᱮᱱ ᱫᱚ ᱱᱚᱣᱟ ᱠᱟᱱᱟ, ᱢᱩᱪᱟᱹᱫ ᱨᱮ ᱱᱤᱭᱟᱹ ᱜᱮ ᱢᱮᱱ ᱠᱟᱛᱮ ᱠᱷᱟᱴᱚ ᱢᱟᱪᱷᱟ ᱛᱮᱞᱤᱧ ᱢᱩᱪᱟᱹᱫᱟ᱾ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱡᱟᱹᱛᱤ ᱥᱟᱶᱛᱟ ᱢᱮᱱᱟᱜ ᱟᱠᱟᱫ ᱵᱚᱱ, ᱡᱟᱦᱟᱸ ᱜᱮ ᱱᱚᱣᱟ ᱦᱚᱸ ᱨᱟᱯᱟᱪᱟᱜ ᱪᱟᱹᱞᱩ ᱟᱠᱟᱱᱟ, ᱫᱷᱚᱨᱚᱢ ᱤᱫᱤ ᱠᱟᱛᱮ ᱛᱮᱦᱮᱧ ᱫᱷᱚᱨᱚᱢ ᱛᱮ ᱡᱩᱫᱤ ᱵᱟᱵᱚᱱ ᱡᱩᱢᱤᱫᱚᱜᱼᱟ, ᱱᱚᱣᱟ ᱫᱷᱟᱹᱨᱛᱤ ᱨᱮ ᱵᱟᱵᱚᱱ ᱛᱟᱦᱮᱸ ᱫᱟᱲᱮᱭᱟᱜᱼᱟ᱾ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ, ᱱᱚᱣᱟ ᱡᱟᱹᱛᱤ ᱥᱟᱶᱛᱟ, ᱮᱴᱟᱜ ᱡᱟᱹᱛᱤ ᱥᱟᱶᱛᱟ ᱠᱚᱫᱚ ᱫᱷᱚᱨᱚᱢ ᱛᱮᱠᱚ ᱡᱩᱢᱤᱫ ᱮᱱᱟ, ᱠᱤᱱᱛᱩ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱮᱱ ᱠᱮᱜᱼᱟᱭ, ᱟᱵᱚ ᱫᱚ ᱢᱟᱲᱟᱝ ᱚᱞ ᱪᱤᱠᱤ ᱛᱮᱵᱚᱱ ᱡᱩᱢᱤᱫᱚᱜᱼᱟ, ᱨᱚᱲ ᱛᱮᱵᱚᱱ ᱡᱩᱢᱤᱫᱚᱜᱼᱟ, ᱛᱟᱨᱯᱚᱨᱮ ᱫᱷᱚᱨᱚᱢ ᱛᱮᱵᱚᱱ ᱡᱩᱢᱤᱫᱚᱜᱼᱟ᱾ ᱛᱮᱦᱮᱧ ᱫᱚ ᱡᱟᱹᱛᱤ ᱥᱟᱶᱛᱟ ᱨᱮ ᱥᱟᱨᱱᱟ ᱫᱷᱚᱨᱚᱢ ᱠᱟᱛᱷᱟ ᱨᱟᱯᱟᱪᱟᱜ ᱪᱟᱹᱞᱩ ᱟᱠᱟᱱᱟ᱾ ᱡᱟᱦᱟᱸ ᱞᱮᱠᱟ ᱟᱵᱚ ᱟᱢᱟᱵᱟᱹᱥᱭᱟᱹ ᱥᱚᱦᱨᱟᱭ, ᱠᱩᱱᱟᱹᱢᱤ ᱥᱚᱦᱨᱟᱭ ᱡᱟᱦᱟᱸ ᱞᱮᱠᱟ ᱨᱟᱯᱟᱪᱟᱜ ᱪᱟᱹᱞᱩ ᱟᱠᱟᱱᱟ, ᱥᱟᱨᱱᱟ ᱫᱷᱚᱨᱚᱢ ᱨᱟᱯᱟᱪᱟᱜ ᱪᱟᱹᱞᱩ ᱟᱠᱟᱱᱟ᱾ ᱟᱨ ᱟᱹᱫᱤᱵᱟᱹᱥᱤ ᱡᱟᱹᱛᱤ ᱥᱟᱶᱛᱟ ᱥᱟᱱᱛᱟᱲ ᱡᱟᱹᱛᱤ ᱨᱮᱜᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱨᱮ ᱯᱟᱠᱟᱯᱟᱠᱤ 40ᱴᱤ ᱫᱷᱚᱨᱚᱢ ᱪᱟᱹᱞᱩ ᱟᱠᱟᱱᱟ᱾ ᱮᱱᱠᱷᱟᱱ ᱚᱠᱟ ᱫᱷᱚᱨᱚᱢ ᱟᱵᱚ ᱫᱚᱵᱚᱱ ᱢᱟᱱᱟᱣᱟ? 40ᱴᱤ ᱫᱷᱚᱨᱚᱢ ᱨᱮᱵᱚᱱ ᱛᱟᱦᱮᱱᱟ ᱪᱮ ᱢᱤᱫᱴᱤᱡ ᱫᱷᱚᱨᱚᱢ ᱛᱮᱵᱚᱱ ᱦᱤᱡᱩᱜᱼᱟ? ᱡᱟ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱮᱱ ᱟᱠᱟᱫ᱾ ᱚᱠᱟ ᱛᱮᱵᱚᱱ ᱪᱟᱞᱟᱜᱼᱟ ᱜᱚᱢᱠᱮ ᱠᱚ? ᱢᱤᱫᱴᱤᱡ ᱯᱚᱱᱰᱤᱛᱟᱜ ᱛᱮ᱾ ᱡᱩᱫᱤ ᱯᱚᱱᱰᱤᱛᱟᱜ ᱛᱮᱵᱚᱱ ᱪᱟᱞᱟᱜᱼᱟ, ᱟᱡᱟᱜ ᱯᱮ ᱠᱳᱴᱤ ᱨᱮᱡᱩᱞᱩᱥᱚᱱ ᱢᱟᱱᱟᱣ ᱦᱩᱭ ᱟᱵᱚᱱᱟ ᱟᱨ ᱥᱟᱨᱱᱟ ᱫᱷᱚᱨᱚᱢ ᱠᱟᱛᱷᱟ ᱢᱟᱱᱟᱣ ᱦᱩᱭ ᱟᱵᱚᱱᱟ, ᱮᱱᱠᱷᱟᱱ ᱟᱵᱚ ᱱᱚᱣᱟ ᱡᱟᱹᱛᱤ ᱥᱟᱶᱛᱟ ᱡᱩᱢᱤᱫᱚᱜᱼᱟ ᱵᱚᱱ ᱟᱨ ᱴᱷᱤᱠ ᱥᱮᱫ ᱵᱚᱱ ᱛᱟᱲᱟᱢ ᱫᱟᱲᱮᱭᱟᱜᱼᱟ᱾ ᱛᱮᱦᱮᱧ ᱟᱹᱞᱤᱧ ᱡᱤᱞᱟ ᱯᱚᱨᱤᱥᱚᱫ ᱞᱤᱧ ᱛᱟᱦᱮᱸ ᱠᱟᱱᱟ, ᱢᱚᱭᱩᱨᱵᱷᱚᱸᱡᱽ ᱡᱤᱞᱟ ᱨᱮ ᱡᱚᱝᱜᱚᱞ ᱡᱚᱢᱤ ᱚᱫᱷᱤᱠᱟᱨ ᱪᱟᱹᱞᱩ ᱞᱮᱱᱟ᱾ ᱟᱹᱞᱤᱧ ᱥᱚᱢᱚᱭ ᱨᱮ 3 ᱥᱮᱨᱢᱟ ᱵᱷᱤᱛᱨᱤ ᱨᱮ 53,000 ᱵᱮᱠᱛᱤᱜᱚᱛᱚ ᱟᱨ 860ᱴᱤ ᱵᱮᱠᱛᱤᱜᱚᱛᱚ ᱡᱚᱝᱜᱚᱞ ᱡᱚᱢᱤ ᱚᱫᱷᱤᱠᱟᱨ ᱧᱟᱢ ᱞᱮᱱᱟ᱾ ᱡᱟᱦᱟᱸ ᱛᱤᱱᱟᱹᱜ ᱟᱹᱫᱤᱵᱟᱹᱥᱤ ᱢᱚᱭᱩᱨᱵᱷᱚᱸᱡᱽ ᱡᱤᱞᱟ ᱨᱮ ᱡᱟᱦᱟᱸ ᱛᱤᱱᱟᱹᱜ ᱜᱮ ᱵᱩᱨᱩ ᱛᱟᱦᱮᱸ ᱠᱟᱱᱟ, 860ᱴᱤ ᱡᱟᱦᱟᱸ ᱟᱵᱚ ᱵᱩᱨᱩ, ᱟᱵᱚ ᱟᱹᱫᱤᱵᱟᱹᱥᱤ ᱡᱟᱹᱛᱤ ᱥᱟᱶᱛᱟ, ᱡᱟᱦᱟᱸᱭ ᱞᱟᱝᱠᱟ ᱦᱩᱭᱩᱜ, ᱥᱟᱱᱛᱟᱲ ᱦᱩᱭᱩᱜ, ᱩᱱᱠᱩ ᱡᱟᱹᱛᱤ ᱧᱩᱛᱩᱢ ᱛᱮ, ᱟᱠᱚᱣᱟᱜ ᱟᱹᱛᱩ ᱧᱩᱛᱩᱢ ᱛᱮ ᱡᱟᱦᱮᱨ ᱨᱟᱠᱟᱵ ᱟᱠᱟᱱᱟ, ᱟᱠᱚᱣᱟᱜ ᱜᱳᱥᱴᱷᱤᱜᱚᱛᱚ ᱡᱚᱝᱜᱚᱞ ᱡᱚᱢᱤ ᱚᱫᱷᱤᱠᱟᱨ ᱵᱩᱨᱩ ᱨᱟᱠᱟᱵ ᱟᱠᱟᱱᱟ᱾ ᱟᱵᱚ ᱛᱮᱦᱮᱧ ᱡᱚᱝᱜᱚᱞ ᱡᱚᱢᱤ ᱚᱫᱷᱤᱠᱟᱨ ᱵᱷᱟᱨᱚᱛ ᱨᱮᱱᱟᱜ ᱥᱚᱝᱵᱤᱫᱷᱟᱱ ᱦᱤᱥᱟᱹᱵ ᱛᱮ, ᱟᱵᱚ ᱡᱚᱝᱜᱚᱞ ᱡᱚᱢᱤ ᱚᱫᱷᱤᱠᱟᱨ ᱦᱤᱥᱟᱹᱵ ᱛᱮ ᱛᱮᱦᱮᱧ ᱡᱟᱦᱮᱨ ᱢᱟᱲᱜᱷᱟᱹᱴᱤ ᱱᱤᱛᱟᱱᱛᱚ ᱵᱟᱵᱟᱨᱮ ᱟᱵᱚ ᱟᱵᱚᱥᱭᱚᱠᱛᱟ ᱢᱮᱱᱟᱜ ᱟᱠᱟᱫ, ᱚᱱᱟ ᱨᱮᱡᱤᱥᱴᱨᱮᱥᱚᱱ ᱵᱟᱠᱷᱨᱟ ᱛᱮ ᱵᱟᱹᱭ ᱵᱟᱹᱭ ᱛᱮ ᱡᱟᱦᱮᱨ ᱢᱟᱞᱚᱴᱚᱜ ᱠᱟᱱᱟ, ᱵᱟᱹᱭ ᱵᱟᱹᱭ ᱛᱮ ᱢᱟᱲᱜᱷᱟᱴ ᱢᱟᱞᱚᱴᱚᱜ ᱠᱟᱱᱟ᱾ ᱢᱟᱹᱡᱷᱤ ᱵᱟᱵᱟ, ᱱᱟᱭᱠᱮ ᱵᱟᱵᱟ, ᱱᱚᱣᱟ ᱞᱟᱹᱜᱤᱫ ᱫᱚ ᱪᱤᱱᱛᱟ ᱫᱚ ᱦᱩᱭᱩᱜᱼᱟ᱾ ᱯᱮᱥᱟ ᱟᱭᱤᱱ, ᱯᱮᱥᱟ ᱟᱭᱤᱱ ᱩᱱᱟᱹᱜ ᱫᱤᱱ ᱠᱷᱚᱱ ᱞᱟᱹᱜᱩᱭᱮᱱᱟ, ᱩᱱᱟᱹᱜ ᱵᱚᱪᱷᱚᱨ ᱦᱩᱭᱮᱱᱟ᱾ ᱟᱵᱚ ᱛᱮᱦᱮᱧ ᱡᱟᱦᱟᱸ ᱢᱚᱭᱩᱨᱵᱷᱚᱸᱡᱽ ᱡᱮᱨᱣᱟ ᱡᱤᱞᱟ ᱜᱚᱴᱷᱚᱱ ᱢᱟᱲᱟᱝ ᱛᱮ ᱨᱟᱡᱽᱡᱚ ᱛᱟᱦᱮᱸ ᱢᱟᱲᱟᱝ ᱨᱮ ᱟᱵᱚ ᱱᱚᱰᱮ ᱯᱤᱨ ᱯᱟᱜᱽᱨᱟ ᱥᱟᱥᱚᱱ ᱪᱟᱹᱞᱩ ᱞᱮᱱᱟ, ᱨᱟᱡᱟ ᱢᱚᱦᱟᱨᱟᱡᱟ ᱥᱚᱢᱚᱭ ᱨᱮ ᱩᱱ ᱡᱚᱠᱷᱚᱱ ᱯᱤᱨ ᱯᱟᱜᱽᱨᱟ ᱠᱚ ᱥᱟᱥᱚᱱᱮᱫ ᱛᱟᱦᱮᱸ ᱱᱚᱣᱟ ᱢᱚᱭᱩᱨᱵᱷᱚᱸᱡᱽ ᱡᱤᱞᱟ᱾ ᱛᱮᱦᱮᱧ ᱚᱱᱟ ᱥᱚᱢᱚᱭ ᱥᱮᱴᱮᱨᱚᱜ ᱠᱟᱱᱟ, ᱯᱮᱥᱟ ᱟᱭᱤᱱ ᱦᱤᱥᱟᱹᱵ ᱛᱮ, ᱯᱷᱤᱯᱛᱷ ᱥᱤᱰᱩᱞ ᱮᱨᱤᱭᱟ ᱦᱤᱥᱟᱹᱵ ᱛᱮ ᱛᱮᱦᱮᱧ ᱟᱵᱚᱣᱟᱜ ᱟᱹᱭᱫᱟᱹᱨᱤ ᱟᱵᱚᱣᱟᱜ ᱞᱟᱹᱭ, ᱟᱵᱚᱣᱟᱜ ᱵᱚᱸᱜᱟ ᱵᱩᱨᱩ, ᱟᱵᱚᱣᱟᱜ ᱤᱭᱟᱹᱛᱮ ᱡᱚᱛᱚ ᱠᱚ ᱫᱩᱠ ᱨᱮᱱᱟᱜ ᱯᱩᱡᱟᱹ ᱦᱩᱭᱩᱜ ᱠᱟᱱᱟ᱾ ᱟᱵᱚ ᱡᱟᱦᱟᱸ ᱛᱤᱱᱟᱹᱜ ᱜᱮ ᱢᱤᱴᱤᱝ ᱦᱩᱭᱩᱜ ᱠᱟᱱᱟ, ᱜᱨᱟᱢ ᱥᱚᱵᱷᱟ ᱵᱟᱝ ᱦᱩᱭᱩᱜ ᱠᱟᱱᱟ, ᱜᱨᱟᱢ ᱥᱚᱵᱷᱟ ᱨᱮᱱᱟᱜ ᱟᱵᱚ ᱪᱮᱛᱟᱱ ᱨᱮᱱᱟᱜ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱟᱱᱤᱠ ᱫᱚᱨᱵᱟᱨ ᱨᱮᱱᱟᱜ ᱟᱵᱚᱱᱟᱜ ᱜᱨᱟᱢ ᱥᱚᱵᱷᱟ ᱨᱮᱱᱟᱜ ᱢᱟᱱᱭᱚᱛᱟ ᱤᱫᱤ ᱛᱮ ᱦᱩᱭ ᱟᱵᱚᱱᱟ᱾ ᱵᱟᱠᱷᱟᱱ ᱡᱟᱦᱟᱸ ᱞᱮᱠᱟ ᱞᱩᱜᱩ ᱵᱩᱨᱩ ᱜᱷᱟᱱᱴᱟ ᱵᱟᱲᱮ ᱪᱷᱟᱹᱛᱤᱠ ᱜᱮ ᱵᱚᱸᱜᱟ ᱠᱚ ᱵᱚᱞᱚᱭᱮᱱᱟ, ᱵᱟᱵᱲᱮ ᱠᱚ ᱵᱚᱸᱜᱟ ᱠᱮᱭᱟ, ᱚᱱᱠᱟ ᱠᱟᱛᱮ ᱚᱡᱳᱫᱽᱫᱷᱟ ᱵᱩᱨᱩ ᱠᱚ ᱞᱮᱵᱮᱫᱮᱭᱟ᱾ ᱦᱤᱡᱩᱜ ᱠᱟᱱ ᱫᱤᱱ ᱨᱮ ᱠᱟᱹᱥᱤ ᱟᱵᱚ ᱠᱟᱹᱯᱤ ᱵᱩᱨᱩ ᱰᱩᱝᱨᱤ ᱠᱚ ᱵᱚᱞᱚᱱ ᱠᱟᱱᱟ, ᱦᱤᱡᱩᱜᱼᱟ᱾ ᱛᱮᱦᱮᱧ ᱟᱵᱚᱣᱟᱜ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱫᱤᱱ ᱨᱮ ᱚᱱᱟ ᱠᱚ ᱪᱷᱟᱹᱛᱤᱠ ᱠᱚ ᱵᱚᱞᱚᱱᱟ, ᱟᱵᱚ ᱛᱩᱞᱩᱡ ᱱᱚᱣᱟ ᱵᱟᱵᱲᱮ ᱠᱚ ᱵᱚᱸᱜᱟᱭᱟ, ᱱᱚᱣᱟ ᱦᱚᱸ ᱥᱚᱢᱚᱭ ᱥᱮᱴᱮᱨᱚᱜ ᱠᱟᱱᱟ᱾ ᱚᱱᱟ ᱞᱟᱹᱜᱤᱫ ᱦᱩᱸᱥᱤᱭᱟᱹᱨ ᱛᱮ ᱛᱟᱦᱮᱸ ᱦᱩᱭᱩᱜ ᱟᱵᱚᱱᱟ᱾ ᱡᱚᱛᱚ ᱠᱷᱚᱱ ᱢᱟᱨᱟᱝ ᱡᱤᱱᱤᱥ, ᱟᱵᱚ ᱫᱚ ᱱᱚᱰᱮ ᱫᱚ ᱟᱵᱚᱣᱟᱜ ᱡᱟᱹᱛᱤ ᱥᱟᱶᱛᱟ ᱵᱟᱧᱪᱟᱣ ᱞᱮᱠᱟ ᱜᱮ ᱥᱩᱫᱷᱩ ᱵᱟᱵᱚᱱ ᱨᱚᱲᱮᱫᱼᱟ, ᱠᱤᱱᱛᱩ ᱡᱟᱦᱟᱸ ᱛᱤᱱᱟᱹᱜ ᱡᱤᱱᱤᱥ ᱧᱮᱞᱚᱜᱚᱜ ᱠᱟᱱᱟ, ᱡᱟᱹᱛᱤ ᱥᱟᱶᱛᱟ ᱨᱮ ᱵᱟᱹᱲᱤᱡ ᱧᱮᱞᱚᱜ ᱠᱟᱱᱟ, ᱚᱱᱟᱛᱮ ᱥᱩᱫᱷᱨᱟᱹᱣ ᱛᱮ ᱦᱩᱭ ᱟᱵᱚᱱᱟ᱾ ᱡᱚᱛᱚ ᱠᱷᱚᱱ ᱱᱮᱦᱚᱨ ᱢᱩᱫᱟᱹᱭ, ᱟᱵᱚ ᱛᱩᱞᱩᱡ ᱡᱟᱦᱟᱸ ᱜᱮ ᱢᱮᱱᱟᱜ ᱟᱠᱟᱫ, ᱚᱱᱟ ᱢᱟᱹᱡᱷᱤ ᱨᱮ ᱫᱩᱲᱩᱵ ᱟᱠᱟᱱ ᱡᱚᱛᱚ ᱦᱚᱲ ᱟᱹᱠᱤᱞ ᱦᱚᱲ ᱠᱟᱱᱟ ᱵᱚᱱ, ᱜᱮᱭᱟᱱ ᱦᱚᱲ ᱠᱟᱱᱟ ᱵᱚᱱ, ᱡᱟᱦᱟᱸ ᱨᱮᱜᱮ ᱥᱟᱶᱛᱟ ᱨᱮ ᱢᱮᱱᱟᱜ ᱵᱚᱱᱟ, ᱟᱹᱫᱤᱵᱟᱹᱥᱤ ᱡᱟᱹᱛᱤ ᱥᱟᱹᱛᱤ ᱞᱟᱹᱜᱤᱫ ᱵᱚᱱ ᱠᱟᱹᱢᱤ ᱠᱟᱱᱟ, ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱟᱱᱤᱠ, ᱫᱚᱥ ᱯᱟᱨᱜᱟᱱᱟ, ᱟᱵᱚ ᱦᱩᱰᱤᱧ ᱥᱮᱬᱟ ᱫᱟᱫᱟ ᱢᱟᱹᱡᱷᱤ ᱵᱟᱵᱟ ᱦᱚᱯᱚᱱ ᱠᱚ ᱡᱚᱛᱚ ᱜᱮ, ᱡᱚᱛᱚ ᱡᱟᱹᱛᱤᱵᱟᱹᱥᱤ ᱟᱨ ᱥᱟᱱᱛᱟᱲ ᱥᱚᱢᱟᱡᱽ ᱵᱚᱱ ᱪᱤᱱᱛᱟᱹᱭᱮᱫᱼᱟ᱾ ᱟᱨ ᱛᱮᱦᱮᱧ ᱩᱱᱟᱹᱜ ᱦᱚᱲ ᱛᱮᱵᱚᱱ ᱥᱮᱴᱮᱨ ᱟᱠᱟᱱᱟ, ᱚᱱᱟ ᱫᱚ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱢᱩᱪᱟᱹᱫ ᱨᱮ ᱢᱤᱫᱴᱤᱡ ᱱᱮᱦᱚᱨ ᱢᱮᱱᱟᱜᱼᱟ, ᱥᱚᱢᱚᱭ ᱥᱮᱴᱮᱨᱚᱜᱼᱟ, ᱥᱟᱨᱱᱟ ᱫᱷᱚᱨᱚᱢ ᱞᱟᱹᱜᱤᱫ ᱡᱟᱦᱟᱸ ᱞᱮᱠᱟ ᱨᱟᱹᱞᱤ ᱞᱮᱱᱟ, ᱫᱤᱞᱞᱤ ᱵᱚᱱ ᱪᱟᱞᱟᱣ ᱞᱮᱱᱟ, ᱫᱚᱨᱠᱟᱨ ᱯᱟᱲᱟᱜᱼᱟ᱾ ᱱᱚᱣᱟ ᱫᱷᱟᱹᱨᱛᱤ ᱨᱮᱫᱚ ᱯᱩᱭᱞᱩ ᱢᱟᱹᱱᱢᱤ ᱵᱚᱱ ᱡᱟᱱᱟᱢ ᱟᱠᱟᱱᱟ, ᱨᱟᱹᱠᱷᱤ ᱵᱚᱱᱟ ᱥᱟᱶ ᱟᱵᱚᱣᱟᱜ ᱯᱨᱩᱯᱷ ᱢᱮᱱᱟᱜ ᱟᱠᱟᱫᱼᱟ᱾ ᱱᱚᱣᱟ ᱫᱷᱟᱹᱨᱛᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱜᱟᱲᱟ ᱦᱚᱛᱮᱛᱮ ᱟᱵᱚ ᱫᱚ ᱟᱹᱫᱤᱢ ᱠᱟᱱᱟ ᱠᱟᱱᱟ, ᱟᱵᱚ ᱫᱚ ᱵᱟᱹᱭᱩ ᱠᱟᱱᱟ ᱠᱟᱱᱟ ᱵᱚᱱ, ᱟᱵᱚ ᱫᱚ ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱠᱟᱱᱟ ᱵᱚᱱ, ᱟᱵᱚ ᱫᱚ ᱢᱟᱨᱟᱝ ᱵᱩᱨᱩ ᱫᱷᱚᱨᱚᱢ ᱰᱟᱠ ᱦᱚᱲ ᱠᱟᱱᱟ ᱵᱚᱱ, ᱟᱵᱚ ᱫᱚ ᱱᱚᱣᱟ ᱢᱟᱱᱟᱣ ᱛᱮ ᱦᱩᱭ ᱟᱵᱚᱱᱟ᱾ ᱫᱚᱨᱠᱟᱨ ᱯᱟᱲᱟᱜᱼᱟ, ᱥᱚᱢᱚᱭ ᱥᱮᱴᱮᱨᱚᱜᱼᱟ, ᱟᱵᱚᱣᱟᱜ ᱡᱟᱹᱛᱤ ᱥᱟᱶᱛᱟ ᱞᱟᱹᱜᱤᱫ, ᱚᱞ ᱪᱤᱠᱤ ᱞᱟᱹᱜᱤᱫ, ᱟᱵᱚᱣᱟᱜ ᱥᱟᱨᱱᱟ ᱫᱷᱚᱨᱚᱢ ᱞᱟᱹᱜᱤᱫ ᱡᱚᱛᱚ ᱢᱟᱹᱡᱷᱤ ᱵᱟᱵᱟ, ᱱᱟᱭᱠᱮ ᱵᱟᱵᱟ, ᱯᱤᱨ ᱯᱟᱨᱜᱟᱱᱟ, ᱫᱮᱥ ᱯᱟᱨᱜᱟᱱᱟ, ᱥᱟᱱᱟᱢ ᱥᱟᱱᱛᱟᱲᱤᱭᱟᱹ ᱦᱩᱞᱜᱟᱹᱨᱤ ᱠᱚ ᱱᱮᱦᱚᱨ ᱵᱚᱱᱟ, ᱥᱟᱡᱟᱣ ᱥᱟᱯᱲᱟᱣ ᱨᱮᱵᱚᱱ ᱛᱟᱦᱮᱱ ᱢᱟ᱾ ᱱᱤᱭᱟᱹ ᱜᱮ ᱢᱮᱱ ᱠᱟᱛᱮ ᱟᱹᱞᱤᱧᱟᱜ ᱠᱷᱟᱴᱚ ᱢᱚᱪᱟᱛᱮ ᱛᱷᱩᱠᱩᱢ ᱞᱤᱧ ᱫᱚᱦᱚᱭᱟ᱾ ᱢᱩᱪᱟᱹᱫ ᱨᱮ ᱢᱤᱫᱴᱤᱡ ᱤᱭᱟᱹ ᱢᱮᱱ ᱠᱟᱛᱮ ᱞᱤᱧ ᱢᱩᱪᱟᱹᱫ ᱞᱤᱧ ᱫᱚᱦᱚᱭᱟ᱾ ᱡᱟᱦᱟᱸ ᱠᱚᱨᱮ ᱨᱚᱲ ᱠᱚᱨᱮ ᱜᱮᱞᱤᱧ ᱵᱷᱩᱞ ᱟᱠᱟᱫᱼᱟ, ᱥᱟᱱᱟᱢ ᱪᱟᱸᱫᱚ ᱢᱟᱨᱟᱝ ᱟᱭᱳ ᱵᱟᱵᱟ ᱵᱚᱭᱦᱟ ᱢᱤᱥᱤ ᱠᱚ ᱥᱟᱭ ᱥᱟᱭ ᱤᱠᱟᱹ ᱞᱤᱧ ᱠᱷᱚᱡᱚᱜᱼᱟ᱾ ᱱᱚᱣᱟ ᱜᱮᱞᱤᱧ ᱢᱮᱱᱟ, ᱵᱷᱟᱨᱚᱛ ᱫᱤᱥᱚᱢ ᱨᱤᱱᱤᱡ ᱟᱢᱜᱮ ᱤᱛᱟᱹ ᱦᱟᱹᱲᱩ, ᱵᱷᱟᱨᱚᱛ ᱫᱤᱥᱚᱢ ᱨᱤᱱᱤᱡ ᱟᱢᱜᱮ ᱤᱛᱟᱹ ᱦᱟᱹᱲᱩ, ᱜᱮᱞᱮ ᱵᱤᱫᱟᱹᱞ ᱛᱮᱫᱚ ᱛᱤᱱᱟᱹᱜ ᱪᱟᱯᱚ ᱦᱩᱲᱩ᱾ ᱵᱷᱟᱨᱚᱛ ᱫᱤᱥᱚᱢ ᱨᱤᱱᱤᱡ ᱟᱢᱜᱮ ᱤᱛᱟᱹ ᱦᱟᱹᱲᱩ, ᱜᱮᱞᱮ ᱵᱤᱫᱟᱹᱞ ᱛᱮᱫᱚ ᱛᱤᱱᱟᱹᱜ ᱪᱟᱯᱚ ᱦᱩᱲᱩ᱾ ᱥᱟᱡᱟᱣ ᱥᱟᱵ ᱢᱮ, ᱥᱟᱡᱟᱣ ᱥᱟᱯᱲᱟᱣ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱟᱞᱟᱭ ᱢᱮ, ᱟᱞᱚᱢ ᱛᱟᱦᱮᱱᱟ ᱪᱷᱟᱹᱯᱤ᱾ ᱥᱟᱨᱦᱟᱣ ᱜᱮ, ᱟᱹᱰᱤ ᱟᱹᱰᱤ ᱥᱟᱨᱦᱟᱣ᱾